ᱟᱹᱰᱤ ᱜᱚᱨᱚᱵᱤᱧ ᱟᱴᱠᱟᱨ ᱠᱮᱫᱟ᱾ ᱠᱷᱟᱹᱞᱤ ᱚᱱᱚᱞᱤᱭᱟᱹ ᱥᱩᱢᱩᱝ ᱫᱚᱭ ᱵᱟᱝ ᱠᱟᱱᱟ, ᱱᱤᱛ ᱫᱚ ᱩᱱᱤ ᱡᱟᱦᱟᱸ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱢᱮᱱᱟᱜ ᱛᱟᱵᱚᱱᱟ ᱡᱷᱟᱲᱜᱨᱟᱢ ᱨᱮ, ᱚᱱᱟ ᱨᱮᱱ ᱯᱷᱟᱭᱱᱟᱱᱥ ᱚᱯᱷᱤᱥᱟᱨ ᱠᱟᱱᱟᱭ᱾ ᱟᱨ ᱢᱤᱫ ᱫᱚ ᱱᱚᱰᱮ ᱜᱩᱨᱩᱯᱚᱫᱚ ᱥᱚᱨᱮᱱ ᱜᱚᱢᱠᱮ ᱥᱮᱴᱮᱨ ᱞᱮᱱ ᱛᱟᱵᱚᱱᱟᱭ, ᱱᱩᱭ ᱫᱚ ᱱᱚᱰᱮᱱᱤᱡ ᱤᱭᱩᱡᱤ ᱥᱮᱠᱨᱮᱴᱟᱨᱤ ᱠᱟᱱᱟᱭ ᱠᱟᱞᱠᱟᱴᱟ ᱤᱭᱩᱱᱤᱵᱷᱟᱨᱥᱤᱴᱤ ᱨᱮᱱ᱾ ᱚᱱᱟ ᱞᱮᱠᱟᱛᱮ ᱛᱮᱦᱮᱧᱟᱜ ᱠᱳᱞᱠᱟᱛᱟ ᱨᱮ ᱱᱚᱝᱠᱟ ᱫᱚ ᱵᱟᱝ ᱠᱟᱱᱟ ᱡᱮ ᱟᱵᱚᱨᱮᱱ ᱦᱚᱲ ᱠᱚ ᱠᱚᱢ ᱜᱮᱭᱟ, ᱫᱚ ᱵᱟᱝᱟ᱾ ᱠᱳᱞᱠᱟᱛᱟ ᱨᱮ ᱱᱚᱝᱠᱟᱱ ᱢᱤᱫᱴᱟᱝ ᱚᱯᱷᱤᱥ ᱵᱟᱢ ᱧᱟᱢᱟ ᱡᱟᱦᱟᱸ ᱨᱮ ᱟᱹᱫᱤᱵᱟᱹᱥᱤ ᱵᱟᱹᱱᱩᱜ ᱠᱚᱣᱟ ᱥᱮ ᱥᱟᱱᱛᱟᱲ ᱵᱟᱹᱱᱩᱜ ᱠᱚᱣᱟ᱾ ᱢᱮᱱᱠᱷᱟᱱ ᱫᱩᱠ ᱛᱮᱱᱟᱜ ᱠᱟᱛᱷᱟ ᱫᱚ ᱱᱚᱣᱟ ᱠᱟᱱᱟ, ᱟᱠᱚᱣᱟᱜ ᱥᱚᱢᱚᱭ ᱵᱟᱭ ᱯᱟᱨᱢᱤᱴ ᱥᱮ ᱥᱟᱶᱛᱟ ᱪᱮᱛᱟᱱ ᱫᱩᱞᱟᱹᱲ ᱠᱚᱢ, ᱵᱟᱹᱧ ᱵᱟᱲᱟᱭᱟ, ᱛᱚᱵᱮ ᱵᱟᱠᱚ ᱧᱮᱞᱚᱜᱼᱟ ᱚᱱᱠᱟ ᱞᱮᱠᱟᱛᱮ᱾ ᱚᱱᱟ ᱞᱮᱠᱟᱛᱮ ᱛᱮᱦᱮᱧ ᱡᱮ ᱱᱚᱜᱼᱚᱭ ᱟᱵᱚᱨᱮᱱ ᱫᱩᱨᱜᱟᱫᱟᱥ ᱥᱚᱨᱮᱱ ᱜᱚᱢᱠᱮ ᱥᱮ ᱟᱵᱚᱨᱮᱱ ᱱᱩᱭ ᱜᱩᱨᱩᱯᱚᱫᱚ ᱥᱚᱨᱮᱱ ᱜᱚᱢᱠᱮ ᱡᱮ ᱱᱚᱰᱮ ᱠᱤᱱ ᱥᱮᱴᱮᱨ ᱞᱮᱱ, ᱱᱚᱣᱟ ᱫᱚ ᱥᱟᱶᱛᱟ ᱫᱩᱞᱟᱹᱲ, ᱚᱞᱪᱤᱠᱤ ᱫᱩᱞᱟᱹᱲ, ᱟᱵᱚᱣᱟᱜ ᱥᱟᱱᱛᱟᱲᱤ ᱯᱟᱹᱨᱥᱤ ᱫᱩᱞᱟᱹᱲ, ᱟᱵᱚ ᱥᱟᱱᱛᱟᱲ ᱫᱩᱞᱟᱹᱲ, ᱱᱚᱣᱟ ᱨᱮᱫᱚ ᱯᱷᱟᱨᱪᱟ ᱥᱟᱺᱦᱤᱡ ᱧᱮᱞ ᱧᱟᱢᱚᱜ ᱠᱟᱱᱟ᱾ ᱚᱱᱟ ᱠᱷᱟᱹᱛᱤᱨ ᱛᱮ ᱱᱩᱠᱤᱱ ᱵᱟᱨ ᱦᱚᱲ ᱜᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱵᱚ ᱥᱟᱱᱟᱢ ᱠᱚ ᱥᱟᱶ ᱥᱟᱶᱛᱮ ᱩᱱᱠᱤᱱ ᱦᱚᱸ ᱟᱹᱰᱤ ᱟᱹᱰᱤ ᱢᱟᱱᱚᱛ, ᱥᱟᱨᱦᱟᱣ ᱟᱨ ᱜᱚᱰ ᱡᱚᱦᱟᱨ ᱤᱧ ᱪᱟᱞ ᱟᱹᱠᱤᱱ ᱠᱟᱱ ᱛᱟᱵᱚᱱᱟ᱾ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱠᱟᱹᱢᱤ ᱦᱚᱨᱟ ᱠᱚᱧ ᱞᱟᱹᱭᱮᱫ ᱛᱟᱦᱮᱸᱱ, ᱫᱚᱦᱲᱟ ᱠᱟᱨᱛᱮ ᱞᱟᱹᱭ, ᱚᱱᱟ ᱠᱚᱫᱚ ᱟᱯᱮ ᱠᱤᱪᱷᱩ ᱫᱤᱱ ᱞᱟᱦᱟ ᱯᱮ ᱧᱮᱞ ᱟᱠᱟᱫ ᱛᱟᱵᱚᱱᱟ, ᱦᱚᱭᱛᱳ ᱡᱟᱦᱟᱸᱭ ᱵᱟᱯᱮ ᱧᱮᱞ ᱟᱠᱟᱫ ᱠᱷᱟᱱ ᱵᱟᱲᱟᱭ ᱛᱟᱵᱚᱱ ᱯᱮ᱾ ᱳᱭᱮᱥᱴ ᱵᱮᱝᱜᱚᱞ ᱨᱮ ᱱᱩᱱᱫᱤᱱ ᱮᱴᱟᱜ ᱮᱴᱟᱜ ᱯᱟᱹᱨᱥᱤ ᱥᱟᱶᱛᱮ ᱥᱟᱱᱛᱟᱲᱤ ᱛᱮᱦᱚᱸ WBCS ᱯᱚᱨᱤᱠᱠᱷᱟ ᱮᱢ ᱜᱟᱱᱚᱜ ᱠᱟᱱ ᱛᱟᱦᱮᱸᱫ, ᱢᱮᱱᱠᱷᱟᱱ ᱱᱤᱭᱟᱹ ᱫᱷᱟᱣ ᱫᱚ ᱵᱟᱝᱞᱟ ᱠᱚ ᱠᱚᱢᱯᱟᱞᱥᱟᱨᱤ ᱠᱟᱫᱟ᱾ ᱮᱱᱠᱷᱟᱱ ᱟᱵᱚᱨᱮᱱ ᱡᱟᱦᱟᱸᱭ ᱜᱤᱫᱽᱨᱟᱹ ᱠᱚ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱟᱹᱰᱤ ᱞᱟᱹᱲᱦᱟᱹᱭ ᱛᱟᱞᱟᱛᱮ ᱱᱚᱣᱟ ᱠᱤᱱᱛᱩ ᱮᱦᱚᱵ ᱦᱚᱪᱚ ᱦᱩᱭ ᱠᱟᱱᱟ᱾ ᱟᱹᱰᱤ ᱞᱟᱹᱲᱦᱟᱹᱭ ᱛᱟᱞᱟ ᱛᱮᱜᱮ ᱥᱟᱱᱛᱟᱲᱤ ᱢᱤᱰᱤᱭᱟᱢ ᱮᱰᱩᱠᱮᱥᱚᱱ ᱪᱟᱞᱟᱜ ᱠᱟᱱᱟ᱾ ᱯᱚᱱᱚᱛ ᱯᱟᱨᱜᱟᱱᱟ ᱵᱟᱵᱟᱭ ᱞᱟᱹᱭᱮᱫ ᱛᱟᱦᱮᱸᱫ, ᱮᱰᱩᱠᱮᱥᱚᱱ ᱨᱮ ᱱᱚᱝᱠᱟ ᱦᱟᱞᱚᱛ ᱯᱚᱨᱮ ᱛᱮᱦᱚᱸ 632 ᱧᱟᱢ ᱠᱟᱛᱮ ᱢᱤᱫᱴᱟᱝ ᱜᱤᱫᱽᱨᱟᱹᱭ ᱦᱟᱭᱮᱥᱴ ᱟᱠᱟᱱ ᱛᱟᱵᱚᱱᱟ ᱱᱮᱥ᱾ ᱱᱩᱱᱟᱹᱜ ᱯᱨᱚᱛᱤᱠᱩᱞᱚᱛᱟ, ᱵᱟᱝ ᱫᱚ ᱴᱷᱤᱠ ᱥᱟᱺᱦᱤᱡ ᱥᱠᱩᱞ ᱜᱮ ᱢᱮᱱᱟᱜ, ᱵᱟᱝ ᱫᱚ ᱴᱷᱤᱠ ᱥᱟᱺᱦᱤᱡ ᱠᱞᱟᱥᱨᱩᱢ ᱜᱮ ᱢᱮᱱᱟᱜ, ᱵᱟᱝ ᱫᱚ ᱴᱷᱤᱠ ᱥᱟᱺᱦᱤᱡ ᱴᱤᱪᱟᱨ ᱜᱮ ᱢᱮᱱᱟᱜ ᱠᱚ, ᱵᱟᱝ ᱫᱚ ᱴᱷᱤᱠ ᱥᱟᱺᱦᱤᱡ ᱵᱳᱭ ᱜᱮ ᱢᱮᱱᱟᱜ᱾ ᱵᱳᱭ ᱢᱮᱱᱟᱜᱼᱟ, ᱦᱮᱞᱯ ᱵᱩᱠ ᱵᱟᱹᱱᱩᱜᱼᱟ, ᱠᱞᱟᱥᱨᱩᱢ ᱢᱮᱱᱟᱜᱼᱟ, ᱴᱤᱪᱟᱨ ᱵᱟᱹᱱᱩᱜ ᱠᱚᱣᱟ, ᱴᱤᱪᱟᱨ ᱢᱮᱱᱟᱜ ᱠᱚᱣᱟ, ᱠᱞᱟᱥᱨᱩᱢ ᱵᱟᱹᱱᱩᱜᱼᱟ᱾ ᱱᱚᱝᱠᱟᱱ ᱯᱚᱨᱤᱥᱛᱷᱤᱛᱤ᱾ ᱚᱱᱟ ᱯᱚᱨᱤᱥᱛᱷᱤᱛᱤ ᱨᱮ ᱞᱟᱹᱲᱦᱟᱹᱭ ᱠᱟᱛᱮ ᱨᱮᱦᱚᱸ ᱟᱵᱚᱨᱮᱱ ᱜᱤᱫᱽᱨᱟᱹ 632 ᱮ ᱧᱟᱢ ᱫᱟᱲᱮᱭᱟᱜᱼᱟ, ᱜᱤᱫᱽᱨᱟᱹ ᱠᱷᱮᱞ ᱫᱚ ᱵᱟᱝ ᱠᱟᱱᱟ᱾ ᱛᱚ ᱩᱱᱤ ᱵᱟᱹᱵᱩ ᱜᱤᱫᱽᱨᱟᱹ ᱤᱧ ᱱᱚᱰᱮ ᱠᱷᱚᱱ ᱜᱮ ᱥᱟᱨᱦᱟᱣ ᱤᱧ ᱪᱟᱞᱟᱭ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ, ᱥᱟᱶᱛᱮ ᱡᱟᱦᱟᱸ ᱛᱤᱱᱟᱹᱜ ᱜᱤᱫᱽᱨᱟᱹ ᱟᱵᱚ ᱥᱟᱱᱛᱟᱲᱤ ᱢᱟᱫᱽᱫᱷᱚᱢ ᱛᱮ ᱚᱞᱚᱜ ᱯᱟᱲᱦᱟᱣ ᱠᱟᱱᱟ, ᱡᱟᱦᱟᱸᱭ ᱠᱚ ᱯᱟᱥ ᱠᱮᱫᱟ ᱱᱮᱥ ᱢᱟᱫᱽᱫᱷᱚᱢᱤᱠ, ᱥᱮ ᱡᱟᱦᱟᱸᱭ ᱱᱚᱜᱼᱚᱭ ᱨᱤᱥᱮᱱᱴ ᱩᱰᱩᱠᱚᱜ ᱛᱟᱠᱚᱣᱟ 7 ᱛᱟᱹᱨᱤᱠᱷ ᱨᱮ ᱱᱟᱦᱟᱜ ᱠᱟᱱ ᱦᱟᱭᱟᱨ ᱥᱮᱠᱮᱱᱰᱟᱨᱤ ᱠᱚᱣᱟᱜ, ᱥᱟᱱᱟᱢ ᱠᱚᱜᱮ ᱟᱵᱚ ᱯᱟᱦᱴᱟ ᱠᱷᱚᱱ ᱛᱮ ᱟᱹᱰᱤ ᱟᱹᱰᱤ ᱛᱷᱩᱢᱤᱧ ᱪᱟᱞ ᱟᱠᱚ ᱠᱟᱱᱟ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱠᱟᱛᱮ ᱟᱹᱰᱤ ᱢᱟᱨᱟᱝ ᱟᱹᱰᱤ ᱡᱟᱭᱜᱟ ᱨᱮ ᱥᱮᱴᱮᱨ ᱠᱚᱜ ᱛᱟᱵᱚᱱ ᱯᱮ ᱵᱟᱲᱮ᱾ ᱱᱤᱛ ᱫᱚ ᱱᱤᱭᱟᱹ ᱠᱟᱛᱷᱟᱧ ᱞᱟᱹᱭᱟ, ᱱᱚᱜᱼᱚᱭ ᱡᱟᱦᱟᱸ WBCS ᱨᱮ ᱱᱤᱛᱚᱜ ᱥᱟᱱᱛᱟᱲᱤ ᱠᱚ ᱵᱟᱹᱛᱤᱞ ᱞᱮᱠᱟᱱ ᱦᱚᱨᱟ ᱨᱮ ᱱᱚᱝᱠᱟ ᱤᱫᱤ ᱠᱟᱛᱮ ᱟᱹᱰᱤ ᱟᱢᱫᱟ ᱠᱟᱛᱷᱟ ᱨᱟᱠᱟᱵ ᱟᱠᱟᱱᱟ᱾ ᱛᱚᱵᱮ ᱡᱟᱦᱟᱸ ᱰᱮᱯᱩᱴᱮᱥᱚᱱ ᱱᱤᱭᱟᱹ ᱥᱩᱨ ᱫᱤᱱ ᱨᱮᱵᱚᱱ ᱮᱢᱟ, ᱤᱧ ᱫᱚ ᱫᱚᱢᱮ ᱵᱤᱞᱚᱢ ᱫᱚ ᱵᱟᱹᱧ ᱠᱚᱭᱚᱜ ᱠᱟᱱᱟ᱾ ᱱᱤᱭᱟᱹ ᱢᱮ ᱨᱮᱱᱟᱜ ᱜᱮ ᱞᱟᱥᱴ ᱩᱭᱤᱠ ᱥᱮᱫ ᱢᱤᱫᱴᱟᱝ ᱰᱮᱯᱩᱴᱮᱥᱚᱱ ᱡᱷᱚᱛᱚ ᱡᱮᱞᱟ ᱨᱮᱵᱚᱱ ᱥᱟᱯᱲᱟᱣ ᱢᱟ᱾ ᱚᱱᱟ ᱨᱮᱱᱟᱜ ᱫᱟᱹᱵᱤ ᱱᱚᱣᱟ ᱦᱚᱸ ᱛᱟᱦᱮᱱ ᱢᱟ, ᱥᱟᱱᱛᱟᱲᱤ ᱛᱮ ᱡᱟᱦᱟᱸ ᱞᱮᱠᱟ WBCS ᱱᱩᱱ ᱫᱤᱱ ᱠᱚ ᱮᱢ ᱫᱟᱲᱮᱭᱟᱜ ᱠᱟᱱ ᱛᱟᱦᱮᱸᱫ ᱥᱟᱱᱛᱟᱲᱤ ᱢᱤᱫᱴᱟᱝ ᱥᱟᱵᱡᱮᱠᱴ ᱟᱛᱮ, ᱚᱱᱟ ᱢᱟᱥᱴ ᱛᱟᱦᱮᱱ ᱢᱟ᱾ ᱱᱚᱣᱟ ᱰᱤᱢᱟᱱᱰ ᱚᱱᱟᱨᱮ ᱥᱮᱞᱮᱫ ᱛᱟᱦᱮᱱ ᱠᱟᱱ ᱛᱟᱵᱚᱱᱟ᱾ ᱱᱚᱰᱮ ᱟᱨ ᱢᱤᱫᱴᱟᱝ ᱠᱟᱛᱷᱟᱧ ᱞᱟᱹᱭ ᱞᱮᱜᱮ, ᱱᱚᱰᱮ ᱟᱵᱚ ᱯᱟᱸᱥᱠᱩᱲᱟ ᱨᱮᱱ ᱢᱩᱞᱩᱠ ᱯᱟᱨᱜᱟᱱᱟ ᱵᱟᱵᱟ ᱢᱮᱱᱟᱭ ᱛᱟᱵᱚᱱᱟ᱾ ᱦᱟᱦᱟᱲᱟᱜ ᱛᱮᱱᱟᱜ ᱠᱟᱛᱷᱟ ᱠᱟᱱᱟ, ᱢᱮᱱᱠᱷᱟᱱ ᱥᱟᱹᱨᱤ ᱠᱟᱛᱷᱟ ᱠᱟᱱᱟ, ᱥᱟᱹᱨᱤ ᱞᱮᱠᱟᱛᱮ ᱞᱟᱹᱭ ᱦᱩᱭᱩᱜᱼᱟ᱾ ᱜᱚᱵᱷᱢᱮᱱᱴ ᱥᱟᱝ ᱡᱚᱯᱲᱟᱣ ᱢᱮᱱᱟᱜ ᱵᱮᱱᱟ ᱢᱟᱱᱮ ᱱᱚᱝᱠᱟ ᱫᱚ ᱵᱟᱝ ᱠᱟᱱᱟ ᱡᱮ ᱟᱯᱱᱟᱨ ᱟᱹᱭᱫᱟᱹᱨ ᱠᱟᱛᱷᱟ ᱵᱟᱵᱚ ᱨᱚᱲᱟ᱾ ᱟᱯᱱᱟᱨ ᱡᱟᱦᱟᱸ ᱟᱹᱭᱫᱟᱹᱨ ᱠᱟᱛᱷᱟ ᱦᱚᱸ ᱨᱚᱲ ᱦᱩᱭᱩᱜ ᱛᱟᱵᱚᱱᱟ, ᱡᱟᱦᱟᱸ ᱵᱟᱝ ᱜᱟᱱᱚᱜ ᱠᱷᱟᱱ ᱚᱱᱟ ᱚᱠᱟ ᱞᱮᱠᱟᱛᱮ ᱜᱟᱱᱚᱜᱼᱟ ᱚᱱᱟ ᱴᱮᱵᱤᱞ ᱨᱮᱦᱚᱸ ᱫᱩᱲᱩᱵ ᱦᱩᱭᱩᱜ ᱛᱟᱵᱚᱱᱟ᱾ ᱢᱮᱱᱠᱷᱟᱱ ᱟᱵᱚᱨᱮᱱ ᱦᱚᱲ ᱡᱟᱦᱟᱸ ᱞᱮᱠᱟ ᱟᱞᱚ ᱠᱚ ᱰᱤᱯᱨᱟᱭᱤᱵᱷᱚᱜ ᱢᱟ, ᱚᱱᱟ ᱦᱚᱸ ᱟᱵᱚ ᱜᱮ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱦᱟᱦᱟᱲᱟᱜ ᱛᱮᱱᱟᱜ ᱠᱟᱛᱷᱟ ᱢᱤᱫᱴᱟᱝ ᱡᱟᱦᱟᱸᱧ ᱥᱚᱫᱚᱨᱚᱜ ᱞᱟᱹᱜᱤᱫᱚᱜ ᱠᱟᱱᱟ, ᱯᱟᱸᱥᱠᱩᱲᱟ ᱢᱩᱞᱩᱠ ᱯᱟᱨᱜᱟᱱᱟ ᱵᱟᱵᱟ ᱤᱧ ᱴᱷᱮᱱ ᱢᱤᱫᱴᱟᱝ ᱤᱱᱯᱷᱚᱨᱢᱮᱥᱚᱱ ᱮ ᱠᱳᱞ ᱟᱠᱟᱫᱟ, ᱡᱟᱦᱟᱸ ᱨᱮ 21ᱴᱤ ᱜᱤᱫᱽᱨᱟᱹ, ᱥᱟᱱᱛᱟᱲᱤ ᱜᱤᱫᱽᱨᱟᱹ, ᱯᱚᱱᱰᱤᱛ ᱨᱚᱜᱷᱩᱱᱟᱛᱷ ᱢᱩᱨᱢᱩ ᱢᱚᱰᱮᱞ ᱥᱠᱩᱞ ᱠᱟᱱᱟ, ᱚᱸᱰᱮ 21ᱴᱤ ᱜᱤᱫᱽᱨᱟᱹ ᱢᱟᱫᱽᱫᱷᱚᱢᱤᱠ ᱯᱚᱨᱤᱠᱠᱷᱟ ᱠᱚ ᱮᱢ ᱞᱮᱫᱟ᱾ ᱩᱱᱠᱩ ᱢᱩᱫᱽᱨᱮ ᱱᱚᱴᱤ ᱜᱤᱫᱽᱨᱟᱹ ᱠᱚ ᱯᱟᱥ ᱟᱠᱟᱫᱟ᱾ ᱟᱨ ᱚᱱᱟ ᱫᱚ ᱤᱝᱨᱮᱡᱤ ᱛᱮᱠᱚ ᱢᱮᱛᱟᱜᱼᱟ ᱯᱳᱨ ᱢᱟᱨᱠᱥ᱾ ᱞᱟᱹᱭ ᱫᱚ ᱢᱮᱠᱥᱤᱢᱟᱢ ᱜᱮ ᱛᱷᱟᱨᱰ ᱰᱤᱵᱷᱤᱥᱚᱱ ᱛᱮ, ᱡᱟᱦᱟᱸ ᱞᱮᱠᱟᱛᱮ ᱴᱮᱱᱮ ᱴᱩᱱᱮ ᱠᱚ ᱯᱟᱥ ᱟᱠᱟᱫᱟ᱾ ᱩᱱᱠᱩ ᱜᱤᱫᱽᱨᱟᱹ ᱞᱟᱹᱜᱤᱫ ᱛᱮ ᱦᱳᱥᱴᱮᱞ ᱠᱚᱢᱯᱟᱞᱥᱟᱨᱤ᱾ ᱜᱚᱵᱷᱢᱮᱱᱴ ᱢᱟᱥᱮ ᱢᱟᱥᱮ ᱡᱟᱦᱟᱸ ᱛᱤᱱᱟᱹᱜ ᱴᱟᱠᱟ ᱮᱢ ᱠᱟᱛᱷᱟ, ᱩᱱᱟᱹᱜ ᱴᱟᱠᱟ ᱮᱢᱟ ᱠᱚ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱚᱱᱟ ᱥᱠᱩᱞ ᱨᱮᱱᱟᱜ ᱦᱟᱞᱚᱛ ᱱᱚᱝᱠᱟ᱾ ᱟᱨᱦᱚᱸ ᱫᱩᱠ ᱨᱮᱱᱟᱜ ᱠᱟᱛᱷᱟ ᱫᱚ ᱱᱚᱣᱟ, ᱚᱸᱰᱮᱱᱤᱡ ᱡᱟᱦᱟᱸᱭ ᱯᱨᱮᱥᱤᱰᱮᱱᱴ, ᱩᱱᱤ ᱦᱚᱸ ᱥᱟᱱᱛᱟᱲ᱾ 2 ᱥᱮᱨᱢᱟ ᱫᱷᱩᱨᱤᱭᱟᱹ ᱜᱤᱫᱽᱨᱟᱹ ᱵᱟᱠᱚ ᱨᱮᱡᱤᱥᱴᱨᱮᱥᱚᱱ ᱫᱟᱲᱮᱭᱟᱜ ᱠᱟᱱᱟ᱾ ᱢᱮᱛᱟ ᱠᱚ ᱠᱟᱱᱟ ᱠᱚ, "ᱟᱨᱦᱚᱸ 9 ᱪᱟᱞᱟᱜ ᱢᱮ᱾" ᱩᱱᱠᱩ ᱜᱤᱫᱽᱨᱟᱹ ᱤᱧ ᱤᱱᱤᱥᱤᱭᱮᱴᱤᱵᱷ ᱦᱟᱛᱟᱣ ᱠᱟᱛᱮ ᱤᱧ ᱨᱮᱡᱤᱥᱴᱨᱮᱥᱚᱱ ᱦᱚᱪᱚ ᱞᱮᱫ ᱠᱚᱣᱟ᱾ ᱢᱩᱞᱩᱠ ᱯᱟᱨᱜᱟᱱᱟ ᱵᱟᱵᱟᱭ ᱤᱫᱤ ᱞᱮᱫᱮᱭᱟ ᱦᱮᱰᱢᱟᱥᱴᱟᱨ ᱤᱧ ᱴᱷᱮᱱ, ᱤᱧᱤᱧ ᱨᱮᱡᱤᱥᱴᱨᱮᱥᱚᱱ ᱦᱚᱪᱚ ᱟᱠᱟᱫ ᱠᱚᱣᱟ᱾ ᱛᱟᱨᱯᱚᱨᱮ ᱛᱮᱦᱚᱸ ᱩᱱᱠᱩᱣᱟᱜ ᱨᱮᱡᱟᱞᱴ ᱱᱚᱝᱠᱟᱱ ᱠᱟᱛᱷᱟᱭ ᱞᱟᱹᱞᱟᱹᱭ ᱠᱟᱱᱟ᱾ ᱤᱧ ᱱᱚᱣᱟ ᱫᱚ ᱢᱩᱞᱩᱠ ᱯᱟᱨᱜᱟᱱᱟ ᱵᱟᱵᱟ ᱟᱸᱜᱤᱵᱷᱟᱨᱤᱧ ᱪᱟᱞᱟᱢ ᱠᱟᱱᱟ ᱱᱚᱰᱮ ᱠᱷᱚᱱ ᱜᱮ᱾ ᱱᱤᱭᱟᱹ ᱠᱚᱫᱤᱱ ᱢᱚᱫᱽᱫᱷᱮ ᱨᱮᱜᱮ ᱚᱸᱰᱮᱱᱤᱡ ᱡᱟᱦᱟᱸᱭ DM ᱥᱟᱦᱮᱵᱽ ᱢᱮᱱᱟᱭᱟ ᱯᱩᱨᱵᱚ ᱢᱮᱫᱤᱱᱤᱯᱩᱨ ᱨᱮ, ᱡᱟᱦᱟᱸᱭ SP ᱥᱟᱦᱮᱵᱽ ᱢᱮᱱᱟᱭᱟ, ᱟᱨ ᱡᱟᱦᱟᱸᱭ BCW ᱡᱟᱦᱟᱸᱭ ᱚᱯᱷᱤᱥᱟᱨ ᱢᱮᱱᱟᱭᱟ, ᱩᱱᱠᱩ ᱚᱞ ᱵᱮᱞ ᱛᱟᱞᱟᱛᱮ ᱵᱟᱲᱟᱭ ᱦᱚᱪᱚ ᱠᱚᱢ᱾ ᱥᱠᱩᱞᱮ ᱠᱷᱩᱞᱟᱹᱣ ᱞᱮᱠᱷᱟᱱ, ᱱᱤᱛᱚᱜ ᱪᱷᱩᱴᱤ ᱪᱟᱞᱟᱜ ᱠᱟᱱᱟ, ᱥᱟᱢᱟᱨ ᱪᱟᱞᱟᱜ ᱠᱟᱱᱟ, ᱱᱤᱛ ᱫᱚ ᱥᱠᱩᱞ ᱠᱷᱩᱞᱟᱹᱣ ᱞᱮᱱᱠᱷᱟᱱ ᱟᱞᱮ ᱨᱮᱸᱜᱮᱡ ᱱᱟᱪᱟᱨ ᱥᱟᱱᱛᱟᱲ ᱦᱚᱲ ᱠᱚ ᱵᱟᱦᱟ ᱢᱟᱞᱟ ᱟᱨ ᱞᱟᱹᱰᱩ ᱟᱛᱮ ᱱᱩᱠᱩ ᱢᱟᱥᱴᱟᱨ ᱠᱚᱞᱮ ᱥᱚᱢᱵᱳᱫᱷᱚᱱ ᱠᱚᱣᱟ᱾ ᱱᱩᱱᱟᱹᱜ ᱵᱟᱹᱲᱤᱡ ᱠᱚ ᱨᱮᱡᱟᱞᱴ ᱫᱟᱲᱮ ᱠᱟᱣᱫᱟ᱾ ᱪᱮᱫ ᱠᱚ ᱪᱤᱠᱟᱹ ᱠᱟᱫᱟ, ᱛᱟᱨ ᱢᱟᱱᱮ ᱚᱸᱰᱮ ᱯᱷᱟᱨᱪᱟ ᱵᱩᱡᱷᱟᱹᱜ ᱠᱟᱱᱟ᱾ ᱡᱟᱦᱟᱸᱭ ᱜᱤᱫᱽᱨᱟᱹ ᱦᱳᱥᱴᱮᱞ ᱨᱮ ᱛᱟᱦᱮᱱ ᱠᱟᱱᱟᱭ, ᱦᱳᱥᱴᱮᱞ ᱠᱷᱚᱱ ᱚᱞᱚᱜ ᱯᱟᱲᱦᱟᱣ ᱠᱟᱱᱟ, ᱛᱮᱦᱮᱧ ᱱᱚᱝᱠᱟᱱ ᱚᱵᱚᱥᱛᱷᱟ ᱪᱮᱫᱟᱜ ᱦᱩᱭᱩᱜᱼᱟ? ᱟᱨ ᱟᱵᱚ ᱥᱟᱶᱛᱮ ᱵᱟᱠᱚ ᱨᱚᱯᱚᱲᱟ, ᱛᱟᱦᱚᱞᱮ ᱱᱩᱠᱩ ᱢᱤᱫᱴᱟᱝ ᱥᱤᱨᱯᱟᱹ ᱫᱚ ᱮᱢ ᱫᱚᱨᱠᱟᱨ, ᱡᱮ ᱟᱯᱮ ᱚᱱᱛᱚᱛᱚ ᱪᱮᱫ ᱯᱮ ᱫᱟᱲᱮ ᱠᱟᱣᱫᱟ ᱥᱮ ᱵᱟᱯᱮ ᱫᱟᱲᱮ ᱠᱟᱣᱫᱟ, ᱢᱮᱱᱠᱷᱟᱱ ᱥᱟᱱᱛᱟᱲ ᱱᱤᱫᱷᱚᱱ ᱨᱮᱱᱟᱜ ᱢᱤᱫᱴᱟᱝ ᱯᱨᱚᱭᱟᱥ ᱱᱚᱰᱮ ᱯᱮ ᱮᱦᱚᱵ ᱟᱠᱟᱫᱟ᱾ ᱚᱱᱟ ᱞᱮᱠᱟᱛᱮ ᱟᱞᱮ ᱫᱚ ᱱᱩᱠᱩ ᱱᱚᱣᱟ ᱥᱠᱩᱞ ᱨᱮᱱ ᱴᱳᱴᱟᱞ ᱴᱤᱪᱟᱨ ᱠᱚ, ᱟᱞᱮ ᱵᱟᱦᱟ ᱢᱟᱞᱟ ᱞᱮ ᱪᱟᱞ ᱟᱠᱚᱣᱟ, ᱟᱞᱮ ᱫᱚ ᱫᱟᱞ ᱫᱟᱯᱟᱞ ᱵᱟᱝᱞᱮ ᱵᱟᱲᱟᱭᱟ, ᱟᱞᱮ ᱫᱚ ᱟᱹᱫᱤᱵᱟᱹᱥᱤ ᱥᱟᱱᱛᱟᱲ ᱦᱚᱲ ᱠᱟᱱᱟᱞᱮ᱾ ᱱᱚᱣᱟ ᱟᱸᱜᱤᱵᱷᱟᱨ ᱯᱟᱨᱜᱟᱱᱟ ᱵᱟᱵᱟ ᱟᱢ ᱛᱮᱦᱮᱧ ᱜᱚᱜ ᱦᱩᱭᱩᱜ ᱛᱟᱢᱟ᱾ ᱚᱞ ᱵᱮᱞ ᱛᱟᱞᱟᱛᱮ ᱵᱟᱲᱟᱭ ᱦᱚᱪᱚ ᱠᱚᱢ ᱡᱮ ᱱᱚᱣᱟ ᱨᱮᱡᱟᱞᱴ ᱠᱷᱟᱹᱛᱤᱨ ᱛᱮ ᱟᱞᱮ ᱯᱨᱚᱛᱤᱦᱤᱝᱥᱟ ᱡᱟᱹᱛ ᱫᱚᱞᱮ ᱵᱟᱝ ᱠᱟᱱᱟ, ᱛᱚᱵᱮ ᱱᱚᱣᱟ ᱠᱷᱟᱹᱛᱤᱨ ᱛᱮᱜᱮ ᱱᱚᱣᱟ ᱞᱮ ᱢᱟᱹᱱ ᱠᱚᱣᱟ, ᱟᱞᱮ ᱵᱟᱦᱟ ᱢᱟᱞᱟ ᱞᱟᱹᱰᱩ ᱞᱮ ᱪᱟᱞ ᱟᱠᱚᱣᱟ ᱟᱨ ᱫᱤᱥᱚᱢ ᱫᱤᱥᱚᱢ ᱞᱮ ᱪᱷᱟᱨᱟᱣᱟ᱾ ᱱᱚᱣᱟ ᱫᱚ ᱯᱨᱟᱭᱤᱡᱽ ᱞᱮ ᱮᱢᱟ ᱠᱚ ᱠᱟᱱᱟ ᱱᱤᱭᱟᱹ ᱠᱷᱟᱹᱛᱤᱨ ᱛᱮ ᱟᱞᱮᱨᱮᱱ ᱜᱤᱫᱽᱨᱟᱹ ᱠᱚᱣᱟᱜ ᱵᱷᱚᱵᱤᱥᱥᱚᱛ ᱠᱚ ᱱᱚᱥᱴᱚ ᱫᱟᱲᱮᱭᱟᱜ ᱠᱟᱱᱟ᱾ ᱱᱮᱠᱥᱴ, ᱛᱮᱦᱮᱧ ᱡᱟᱦᱟᱸ ᱜᱩᱨᱩ ᱜᱚᱢᱠᱮᱭᱟᱜ ᱡᱟᱱᱟᱢ ᱢᱟᱦᱟ ᱛᱟᱞᱟᱛᱮ 100 ᱥᱮᱨᱢᱟ ᱨᱮᱱᱟᱜ ᱠᱟᱹᱢᱤ ᱦᱚᱨᱟ ᱡᱟᱦᱟᱸ ᱵᱚᱱ ᱮᱛᱚᱦᱚᱵ ᱠᱮᱜᱼᱟ ᱛᱮᱦᱮᱧ, ᱱᱚᱣᱟ ᱥᱮᱯᱴᱮᱢᱵᱚᱨ ᱨᱮ ᱢᱤᱫᱴᱟᱝ ᱫᱤᱱ ᱧᱮᱞ ᱠᱟᱛᱮ ᱟᱨ ᱢᱤᱫᱴᱟᱝ ᱢᱟᱨᱟᱝ ᱧᱚᱜ, ᱞᱟᱦᱟ ᱛᱮᱜᱮᱧ ᱰᱤᱠᱞᱮᱭᱟᱨ ᱞᱮᱜᱼᱟ, ᱥᱟᱸᱜᱮ ᱦᱚᱲ ᱟᱛᱮ, ᱥᱟᱸᱜᱮ ᱜᱟᱫᱮᱞ ᱟᱛᱮ ᱠᱳᱞᱠᱟᱛᱟ ᱨᱮ ᱢᱤᱫᱴᱟᱝ ᱡᱚᱢᱮᱞᱟᱭ ᱵᱚᱱ ᱫᱚᱦᱚᱭᱟ᱾ ᱚᱱᱟ ᱡᱚᱢᱮᱞᱟᱭ ᱨᱮ ᱟᱵᱚᱨᱮᱱ ᱛᱤᱱᱟᱹᱜ ᱜᱩᱱᱟᱱ ᱢᱟᱹᱱᱟᱱ ᱢᱟᱹᱱᱢᱤ ᱠᱚ ᱢᱮᱱᱟᱜ ᱠᱚ ᱛᱟᱵᱚᱱᱟ, ᱛᱤᱥ ᱥᱚᱨᱠᱟᱨ ᱢᱟᱹᱱ ᱮ ᱮᱢᱟ ᱠᱚᱣᱟ ᱥᱮ ᱵᱟᱭ ᱮᱢᱟ ᱠᱚᱣᱟ, ᱚᱱᱟᱨᱮ ᱵᱟᱝ ᱛᱟᱺᱜᱤ ᱛᱟᱦᱮᱸ ᱠᱟᱛᱮ ᱟᱵᱚ ᱞᱮᱠᱟᱛᱮ ᱢᱟᱹᱱ ᱵᱚᱱ ᱪᱟᱞ ᱟᱠᱚ ᱛᱟᱵᱚᱱᱟ᱾ ᱱᱚᱣᱟ ᱠᱚ ᱢᱩᱫᱽᱨᱮ ᱱᱩᱠᱩ ᱫᱚ ᱚᱱᱚᱞᱤᱭᱟᱹ ᱦᱚᱸᱠᱚ ᱦᱩᱭ ᱫᱟᱲᱮᱭᱟᱜᱼᱟ, ᱜᱟᱭᱱᱟᱦᱟᱨ ᱠᱚ ᱦᱩᱭ ᱫᱟᱲᱮᱭᱟᱜᱼᱟ, ᱥᱮᱨᱮᱧ ᱨᱩᱥᱤᱠᱤᱭᱟᱹ ᱠᱚ ᱦᱩᱭ ᱫᱟᱲᱮᱭᱟᱜᱼᱟ, ᱟᱵᱚᱣᱟᱜ ᱥᱟᱶᱛᱟ ᱠᱟᱹᱢᱤ ᱨᱮᱠᱚ ᱠᱟᱹᱢᱤ ᱠᱟᱱ ᱢᱟᱹᱡᱷᱤ ᱠᱚ, ᱯᱟᱨᱜᱟᱱᱟ ᱠᱚᱠᱚ ᱦᱩᱭ ᱫᱟᱲᱮᱭᱟᱜᱼᱟ᱾ ᱟᱞᱴᱤᱢᱮᱴ ᱟᱵᱚ ᱟᱹᱫᱤᱵᱟᱹᱥᱤ ᱠᱚ, ᱟᱵᱚ ᱥᱟᱱᱛᱟᱲ ᱠᱚ ᱤᱫᱤ ᱠᱟᱛᱮ ᱡᱟᱦᱟᱸᱭ ᱠᱚᱠᱚ ᱩᱭᱦᱟᱹᱨ ᱵᱷᱟᱵᱽᱱᱟᱭᱮᱫᱟ, ᱞᱟᱦᱟᱱᱛᱤ ᱰᱟᱦᱟᱨ ᱡᱟᱦᱟᱸᱭ ᱠᱚᱠᱚ ᱧᱮᱞ ᱮᱫᱟ ᱥᱮᱠᱚ ᱠᱟᱹᱢᱤ ᱠᱟᱱᱟ ᱯᱷᱨᱚᱱᱴ ᱨᱮ, ᱱᱚᱝᱠᱟᱱ ᱠᱚ ᱦᱚᱲ ᱠᱚ, ᱥᱮ ᱡᱩᱫᱤ ᱚᱱᱠᱟᱱ ᱠᱚ ᱦᱚᱲ ᱠᱟᱹᱢᱤ ᱠᱟᱹᱢᱤ ᱛᱮᱠᱚ ᱵᱚᱸᱜᱟ ᱛᱟᱞᱟ ᱟᱠᱟᱱᱟ, ᱢᱮᱱᱠᱷᱟᱱ ᱚᱠᱚᱭ ᱯᱟᱦᱴᱟ ᱠᱷᱚᱱ ᱦᱚᱸ ᱢᱟᱹᱱ ᱵᱟᱠᱚ ᱧᱟᱢ ᱟᱠᱟᱫᱼᱟ, ᱱᱩᱠᱩ ᱠᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱵᱚ ᱵᱚᱱ ᱢᱟᱹᱱ ᱠᱚ ᱛᱟᱵᱚᱱᱟ ᱳᱯᱮᱱ ᱥᱴᱮᱡ ᱨᱮ, ᱦᱟᱡᱟᱨ ᱦᱟᱡᱟᱨ ᱟᱵᱚᱨᱮᱱ ᱠᱷᱮᱨᱣᱟᱞ, ᱟᱵᱚᱨᱮᱱ ᱟᱹᱫᱤᱵᱟᱹᱥᱤ ᱦᱚᱲ ᱠᱚ ᱥᱟᱢᱟᱝ ᱨᱮ᱾ ᱱᱚᱣᱟ ᱫᱚ ᱥᱮᱯᱴᱮᱢᱵᱚᱨ ᱥᱮᱫ᱾ ᱱᱚᱰᱮ ᱰᱮᱯᱩᱴᱮᱥᱚᱱ ᱨᱮᱱᱟᱜ ᱠᱟᱛᱷᱟ ᱨᱟᱠᱟᱵ ᱟᱠᱟᱱᱟ ᱡᱚᱠᱷᱚᱱ, ᱟᱹᱰᱤ ᱜᱮ ᱱᱟᱯᱟᱭ ᱟᱠᱟᱱᱟ᱾ ᱛᱮᱦᱮᱧ ᱜᱩᱨᱩᱯᱚᱫᱚ ᱥᱚᱨᱮᱱ ᱜᱚᱢᱠᱮ ᱥᱮᱴᱮᱨ ᱞᱮᱱᱟ, ᱩᱱᱤᱭᱟᱜ ᱵᱟᱨᱭᱟ ᱯᱮᱭᱟ ᱠᱟᱛᱷᱟ ᱫᱚᱢᱮᱧ ᱟᱛᱟᱝ ᱠᱟᱫᱟ ᱟᱨ ᱦᱟᱛᱟᱝ ᱨᱮᱧ ᱫᱚᱦᱚ ᱟᱠᱟᱫᱟ᱾ ᱞᱟᱹᱭ ᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱢᱚᱨᱚᱱᱳᱛᱛᱚᱨ ᱵᱷᱟᱨᱚᱛ ᱨᱚᱛᱱᱚ ᱞᱟᱹᱜᱤᱫ ᱛᱮ ᱟᱵᱚ ᱫᱟᱹᱵᱤ ᱥᱟᱠᱟᱢ ᱵᱚᱱ ᱯᱮᱥᱟ ᱱᱚᱣᱟ ᱢᱮ ᱢᱟᱥ ᱨᱮᱜᱮ᱾ ᱚᱱᱟ ᱥᱟᱶᱛᱮ ᱟᱵᱚ ᱡᱟᱦᱟᱸ ᱵᱚᱱ ᱞᱟᱹᱞᱟᱹᱭ ᱠᱟᱱᱟ, ᱥᱟᱹᱨᱤ ᱫᱷᱚᱨᱚᱢ ᱵᱟᱧᱪᱟᱣ ᱛᱟᱦᱮᱱᱚᱜ, ᱥᱟᱨᱱᱟ ᱫᱷᱚᱨᱚᱢ ᱵᱟᱧᱪᱟᱣ ᱛᱟᱦᱮᱱᱚᱜ, ᱟᱹᱫᱤᱵᱟᱹᱥᱤ ᱠᱚ ᱡᱟᱦᱟᱸ ᱡᱟᱦᱟᱸ ᱫᱷᱚᱨᱚᱢ ᱵᱚᱱ ᱢᱟᱱᱟᱣ ᱮᱫᱟ, ᱡᱷᱚᱛᱚ ᱫᱷᱚᱨᱚᱢ ᱵᱟᱧᱪᱟᱣ ᱛᱟᱦᱮᱱᱚᱜ, ᱡᱟᱦᱟᱸ ᱞᱮᱠᱟᱛᱮ ᱟᱵᱚ ᱥᱤᱰᱩᱞ ᱴᱨᱟᱭᱤᱵᱥ ᱠᱚ ᱡᱷᱚᱛᱚ ᱡᱟᱹᱛ ᱵᱚᱱ ᱢᱮᱥᱟ ᱟᱠᱟᱱᱟ, ᱥᱟᱱᱛᱟᱲ, ᱢᱩᱱᱰᱟᱹ, ᱞᱟᱲᱠᱟ, ᱦᱳ, ᱡᱷᱚᱛᱚ ᱠᱚᱵᱚᱱ ᱢᱮᱥᱟ ᱟᱠᱟᱱᱟ ᱥᱤᱰᱩᱞ ᱴᱨᱟᱭᱤᱵᱥ ᱨᱮ, ᱚᱱᱠᱟᱜᱮ ᱟᱹᱫᱤᱵᱟᱹᱥᱤ ᱫᱷᱚᱨᱚᱢ ᱠᱳᱰ ᱵᱷᱤᱛᱨᱤ ᱨᱮᱜᱮ ᱟᱵᱚ ᱡᱷᱚᱛᱚ ᱥᱟᱹᱨᱤ ᱛᱟᱢ, ᱥᱟᱨᱱᱟ ᱛᱟᱢ, ᱵᱤᱫᱤᱱ ᱛᱟᱢ, ᱦᱟᱺᱰᱤ ᱛᱟᱢ, ᱢᱟᱨᱟᱝ ᱵᱩᱨᱩ ᱛᱟᱢ, ᱜᱚᱱᱰᱤ ᱛᱟᱢ, ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱫᱷᱚᱨᱚᱢ ᱢᱮᱱᱟᱜᱼᱟ, ᱡᱷᱚᱛᱚ ᱢᱤᱫ ᱞᱟᱹᱜᱤᱫ ᱛᱮ ᱟᱹᱫᱤᱵᱟᱹᱥᱤ ᱠᱚᱣᱟᱜ ᱟᱹᱫᱤᱵᱟᱹᱥᱤ ᱫᱷᱚᱨᱚᱢ ᱜᱮ ᱟᱵᱚ ᱦᱩᱭᱩᱜ ᱢᱟ᱾ ᱚᱱᱟ ᱫᱟᱹᱵᱤ ᱥᱟᱠᱟᱢ ᱵᱚᱱ ᱫᱚᱦᱚᱭᱟ᱾ ᱚᱱᱟ ᱥᱟᱶᱛᱮ ᱡᱟᱦᱟᱸ ᱱᱚᱰᱮ ᱢᱟᱱᱚᱛᱟᱱ ᱥᱚᱨᱮᱱ ᱜᱚᱢᱠᱮ ᱞᱟᱹᱭ ᱠᱟᱫᱟ ᱡᱮ ᱟᱯᱞᱤᱠᱮᱥᱚᱱ ᱤᱱ ᱚᱞᱪᱤᱠᱤ, ᱟᱯᱞᱤᱠᱮᱥᱚᱱ ᱱᱤᱥᱪᱚᱭ ᱚᱞ ᱫᱚᱨᱠᱟᱨ ᱠᱟᱱᱟ᱾ ᱜᱚᱨᱚᱵᱽ ᱵᱩᱡᱷᱟᱹᱜᱼᱟ ᱠᱳᱞᱠᱟᱛᱟ ᱨᱮᱦᱚᱸ ᱚᱯᱷᱤᱥ ᱨᱮ ᱚᱞ ᱛᱟᱦᱮᱱ ᱠᱷᱟᱱ ᱚᱞᱪᱤᱠᱤ ᱛᱮ᱾ ᱡᱷᱟᱲᱜᱨᱟᱢ ᱢᱮᱫᱽᱱᱤᱯᱩᱨ ᱨᱮᱫᱚ, ᱡᱷᱟᱲᱜᱨᱟᱢ ᱨᱮᱫᱚ ᱡᱷᱚᱛᱚ ᱚᱯᱷᱤᱥ ᱨᱮᱜᱮ, ᱤᱵᱷᱤᱱ ᱡᱩᱫᱤ ᱟᱢ ᱦᱚᱥᱯᱤᱴᱟᱞ ᱮᱢ ᱵᱚᱞᱚᱱᱟ, ᱚᱠᱟ ᱥᱮᱫ ᱚᱠᱟ ᱪᱮᱫ ᱢᱮᱱᱟᱜᱼᱟ ᱵᱟᱝ ᱢᱮᱱᱟᱜᱼᱟ, ᱡᱷᱚᱛᱚ ᱚᱞᱪᱤᱠᱤ ᱛᱮᱢ ᱯᱟᱲᱦᱟᱣ ᱫᱟᱲᱮᱭᱟᱜᱼᱟ, ᱚᱞᱪᱤᱠᱤ ᱛᱮ ᱢᱮᱱᱟᱜᱼᱟ᱾ ᱢᱮᱫᱽᱱᱤᱯᱩᱨ ᱨᱮᱦᱚᱸ ᱢᱮᱱᱟᱜᱼᱟ, ᱮᱴᱟᱜ ᱮᱴᱟᱜ ᱡᱮᱞᱟ ᱠᱚᱨᱮ ᱦᱚᱸ ᱠᱚᱢ ᱵᱮᱥᱤ ᱢᱮᱱᱟᱜᱼᱟ᱾ ᱨᱮᱞ ᱥᱴᱮᱥᱚᱱ ᱠᱚᱨᱮ ᱦᱚᱸ ᱚᱱᱛᱮ ᱨᱮᱫᱚ ᱚᱞ ᱦᱚᱪᱚ ᱦᱩᱭ ᱠᱟᱱᱟ᱾ ᱮᱢᱱᱤ ᱛᱮᱫᱚ ᱵᱟᱝ ᱦᱩᱭ ᱠᱟᱱᱟ, ᱱᱤᱥᱪᱚᱭ ᱚᱱᱟᱨᱮ ᱟᱱᱫᱳᱞᱚᱱ ᱢᱮᱱᱟᱜᱼᱟ, ᱠᱚᱢᱚᱱ ᱟᱵᱚ ᱥᱟᱱᱛᱟᱲ ᱠᱚᱣᱟᱜ ᱚᱵᱚᱫᱟᱱ ᱢᱮᱱᱟᱜᱼᱟ᱾ ᱟᱵᱚ ᱠᱚᱫᱚ ᱥᱟᱢᱟᱝ ᱨᱮ ᱛᱟᱦᱮᱸ ᱠᱟᱛᱮ ᱵᱚᱱ ᱞᱟᱹᱭ ᱠᱟᱫᱟ, ᱱᱚᱝᱠᱟ ᱠᱟᱹᱢᱤ ᱞᱮᱠᱷᱟᱱ ᱵᱩᱜᱤᱜᱼᱟ᱾ ᱜᱚᱲᱚ ᱠᱟᱫ ᱵᱚᱱᱟ ᱠᱚ ᱦᱚᱲ, ᱚᱱᱠᱟ ᱞᱮᱠᱟᱛᱮ ᱠᱟᱹᱢᱤ ᱞᱟᱦᱟ ᱟᱠᱟᱱᱟ᱾ ᱚᱱᱠᱟᱜᱮ ᱡᱷᱚᱛᱚ ᱡᱟᱭᱜᱟ ᱨᱮᱜᱮ ᱠᱷᱟᱹᱞᱤ ᱵᱟᱝᱞᱟ, ᱤᱝᱞᱤᱥ, ᱦᱤᱱᱫᱤ ᱫᱚ ᱵᱟᱝᱟ, ᱚᱞᱪᱤᱠᱤ ᱛᱮᱦᱚᱸ ᱚᱞ ᱛᱟᱦᱮᱱ ᱢᱟ, ᱚᱱᱟ ᱟᱵᱚᱣᱟᱜ ᱟᱹᱭᱫᱟᱹᱨ ᱛᱟᱦᱮᱱ ᱛᱟᱵᱚᱱ ᱢᱟ᱾ ᱛᱮᱦᱮᱧ ᱥᱩᱢᱩᱝ ᱫᱚ ᱵᱟᱝᱟ, 2018 ᱥᱟᱞ ᱨᱮ ᱥᱚᱢᱵᱷᱚᱵᱚᱛᱚ ᱥᱮᱯᱴᱮᱢᱵᱚᱨ ᱨᱮᱱᱟᱜ 20 ᱛᱟᱹᱨᱤᱠᱷ, ᱵᱟᱝᱟ, ᱚᱱᱟ ᱫᱚ ᱚᱵᱚᱨᱳᱫᱷ ᱛᱟᱦᱮᱸ ᱠᱟᱱᱟ, ᱚᱱᱟ ᱞᱟᱦᱟ ᱵᱟᱝ ᱯᱚᱨᱮ, ᱛᱟᱦᱚᱞᱮ ᱚᱠᱴᱳᱵᱚᱨ ᱥᱮᱫ ᱦᱩᱭᱩᱜᱼᱟ ᱦᱚᱭᱛᱳ, ᱴᱷᱤᱠ ᱰᱮᱴ ᱵᱟᱹᱧ ᱩᱭᱦᱟᱹᱨ ᱮᱫᱟ᱾ ᱯᱩᱨᱟᱹ ᱚᱞᱪᱤᱠᱤ ᱛᱮ ᱰᱤᱮᱢ ᱠᱚ ᱴᱷᱮᱱ ᱰᱮᱯᱩᱴᱮᱥᱚᱱ ᱮᱢ ᱦᱩᱭ ᱞᱮᱱᱟ 2018 ᱥᱟᱞ ᱨᱮ᱾ ᱠᱚᱭᱚᱜ ᱨᱮᱜᱮ ᱠᱚ ᱛᱟᱦᱮᱸᱭᱮᱱᱟ, ᱵᱟᱠᱚ ᱵᱩᱡᱷᱟᱹᱣ ᱫᱟᱲᱮᱭᱟᱫᱟ᱾ ᱱᱤᱭᱟᱹ 2024 ᱥᱟᱞ ᱨᱮ, ᱱᱤᱭᱟᱹ 2024 ᱥᱟᱞ ᱨᱮᱦᱚᱸ ᱚᱠᱟ ᱢᱟᱥ ᱨᱮᱪᱚ ᱢᱤᱫᱴᱟᱝ ᱰᱮᱯᱩᱴᱮᱥᱚᱱ ᱵᱚᱱ ᱮᱢ ᱟᱠᱟᱫᱟ, ᱯᱩᱨᱟᱹᱴᱟᱜ ᱜᱮ ᱚᱞᱪᱤᱠᱤ ᱛᱮ ᱛᱟᱦᱮᱸ ᱠᱟᱱᱟ᱾ ᱢᱮᱫᱽᱱᱤᱯᱩᱨ ᱡᱮᱞᱟ ᱨᱮᱱ ᱯᱟᱨᱜᱟᱱᱟ ᱵᱟᱵᱟ, ᱤᱧᱤᱧ ᱞᱤᱰ ᱞᱮᱫᱟ ᱢᱮᱫᱽᱱᱤᱯᱩᱨ, ᱚᱸᱰᱮ ᱢᱤᱫᱴᱟᱝ ᱥᱟᱱᱛᱟᱲ ᱚᱯᱷᱤᱥᱟᱨ ᱜᱮᱠᱚ ᱰᱮᱯᱩᱴ ᱞᱮᱫᱮᱭᱟ ᱱᱚᱣᱟ ᱟᱛᱟᱝ ᱞᱟᱹᱜᱤᱫ ᱛᱮ, ᱮᱰᱤᱮᱢ ᱨᱮᱝᱠ ᱨᱮᱱ᱾ ᱚᱞᱪᱤᱠᱤ ᱛᱮᱜᱮ ᱢᱮᱢᱳᱨᱮᱱᱰᱟᱢ ᱥᱟᱵᱢᱤᱴ ᱟᱠᱟᱱᱟ᱾ ᱛᱚ ᱤᱧ ᱫᱚ ᱱᱤᱭᱟᱹᱧ ᱠᱷᱚᱡᱚᱜ ᱠᱟᱱᱟ, ᱡᱟᱦᱟᱸ ᱟᱵᱚᱨᱮᱱ ᱥᱚᱨᱮᱱ ᱜᱚᱢᱠᱮ ᱞᱟᱹᱭ ᱠᱮᱫᱟ, ᱚᱱᱟ ᱦᱚᱸ ᱠᱟᱛᱷᱟ, ᱯᱨᱚᱛᱮᱠᱴᱤ ᱚᱯᱷᱤᱥ ᱨᱮ ᱚᱞᱪᱤᱠᱤ ᱛᱮᱜᱮ ᱵᱚᱱ ᱚᱞ ᱢᱟ ᱫᱚᱨᱠᱷᱟᱥᱛᱚ᱾ ᱟᱨ ᱚᱱᱟ ᱥᱟᱶᱛᱮ ᱯᱟᱨᱜᱟᱱᱟ ᱠᱚᱣᱟᱜ ᱫᱚᱢᱮ ᱠᱤᱱᱛᱩ ᱠᱟᱹᱢᱤ ᱵᱟᱹᱲᱛᱤᱜᱼᱟ᱾ ᱚᱱᱟ ᱫᱚ ᱦᱩᱭᱩᱜ ᱠᱟᱱᱟ, ᱪᱮᱫ ᱪᱤᱠᱟᱹᱭᱮᱱᱟ ᱠᱷᱚᱵᱚᱨ ᱮᱢᱚᱜ ᱢᱮ, ᱫᱮᱱ ᱩᱫᱽᱜᱟᱹᱨᱮ ᱦᱩᱭᱩᱜᱼᱟ ᱚᱯᱷᱤᱥᱟᱨ ᱠᱚ᱾ ᱱᱤᱭᱟᱹ ᱠᱟᱹᱢᱤ ᱦᱚᱨᱟ ᱮᱦᱚᱵ ᱦᱩᱭᱩᱜ ᱛᱟᱵᱚᱱᱟ᱾ ᱵᱟᱹᱲᱛᱤ ᱠᱟᱭᱛᱮ ᱡᱟᱦᱟᱸ ᱠᱚᱨᱮ ᱟᱹᱫᱤᱵᱟᱹᱥᱤ ᱦᱚᱲ ᱠᱚᱵᱚᱱ ᱵᱟᱹᱲᱛᱤᱭᱟ, ᱚᱱᱟ ᱠᱚᱨᱮ ᱫᱚ ᱱᱚᱣᱟ ᱠᱟᱹᱢᱤ ᱫᱚ ᱤᱢᱤᱰᱤᱭᱮᱴ ᱠᱚᱨᱟᱣ ᱛᱮᱜᱮ ᱦᱩᱭᱩᱜ ᱛᱟᱵᱚᱱᱟ᱾ ᱠᱞᱟᱥᱤᱠᱮᱞ ᱞᱮᱝᱜᱩᱭᱮᱡᱽ ᱤᱫᱤ ᱠᱟᱛᱮ ᱡᱟᱦᱟᱸ ᱠᱟᱛᱷᱟ ᱨᱟᱠᱟᱵ ᱟᱠᱟᱱᱟ, ᱟᱹᱰᱤ ᱫᱟᱢᱟᱱ ᱠᱟᱛᱷᱟ᱾ ᱛᱮᱦᱮᱧ ᱟᱵᱚ ᱥᱩᱢᱩᱝ ᱫᱚ ᱵᱟᱝᱟ, ᱛᱮᱦᱮᱧ ᱡᱩᱫᱤ ᱟᱵᱚ ᱪᱤᱠᱤ ᱤᱫᱤ ᱠᱟᱛᱮ ᱵᱚᱱ ᱜᱟᱞᱢᱟᱨᱟᱣᱟ, ᱜᱚᱨᱚᱵᱽ ᱫᱚ ᱵᱩᱡᱷᱟᱹᱜ ᱜᱮᱭᱟ᱾ ᱜᱤᱫᱽᱨᱟᱹ ᱵᱤᱫᱟᱹᱞ ᱛᱮ ᱤᱧ ᱡᱚᱠᱷᱚᱱ ᱵᱟᱝᱞᱟ ᱢᱤᱰᱤᱭᱟᱢ ᱛᱤᱧ ᱯᱟᱲᱦᱟᱣ ᱞᱮᱱᱟ, ᱤᱧ ᱵᱟᱹᱧ ᱵᱩᱡᱷᱟᱹᱣ ᱠᱟᱫᱟ ᱚ ᱢᱟᱱᱮ ᱪᱮᱫ, ᱠᱚ ᱢᱟᱱᱮ ᱪᱮᱫ, ᱠᱷᱚ ᱢᱟᱱᱮ ᱪᱮᱫ, ᱵᱟᱹᱧ ᱵᱟᱲᱟᱭ ᱛᱟᱦᱮᱸᱫ᱾ ᱢᱮᱱᱠᱷᱟᱱ ᱠᱟᱹᱴᱤᱡ ᱡᱚᱠᱷᱚᱱᱤᱧ ᱦᱟᱨᱟ ᱞᱮᱱᱟ, ᱤᱧ ᱱᱤᱡᱮ ᱯᱨᱚᱭᱟᱥ ᱛᱮ ᱚᱞ ᱪᱤᱠᱤᱧ ᱥᱮᱬᱟ ᱞᱮᱫᱟ᱾ ᱢᱤᱫ ᱫᱷᱟᱣ ᱠᱷᱟᱹᱞᱤ ᱤᱧ ᱫᱟᱫᱟᱭ ᱞᱟᱹᱭ ᱟᱹᱫᱤᱧ ᱛᱟᱦᱮᱸᱫ, ᱱᱚᱣᱟ ᱠᱚᱫᱚ ᱱᱚᱣᱟ ᱠᱟᱱᱟ᱾ ᱦᱚᱭᱛᱳ ᱜᱩᱨᱩ ᱜᱚᱢᱠᱮᱭᱟᱜ ᱜᱮ ᱛᱷᱩᱢ ᱫᱟᱲᱮ ᱛᱟᱦᱮᱸ ᱠᱟᱱᱟ, ᱡᱟᱦᱟᱸ ᱠᱷᱟᱹᱛᱤᱨ ᱜᱮ ᱛᱮᱦᱮᱧ ᱱᱚᱣᱟ ᱡᱟᱭᱜᱟ ᱨᱤᱧ ᱥᱮᱴᱮᱨ ᱫᱟᱲᱮ ᱠᱟᱣᱫᱟ ᱥᱮ ᱟᱯᱮ ᱯᱮ ᱟᱹᱜᱩ ᱠᱟᱫᱤᱧᱟ ᱱᱚᱣᱟ ᱡᱟᱭᱜᱟ ᱨᱮ᱾ ᱛᱚ ᱚᱱᱟ ᱚᱞᱪᱤᱠᱤ ᱱᱚᱝᱠᱟᱱ ᱢᱤᱫᱴᱟᱝ ᱪᱤᱠᱤ ᱠᱟᱱᱟ, ᱯᱨᱚᱛᱮᱠᱴᱤ ᱚᱠᱠᱷᱚᱨ ᱨᱮᱱᱟᱜ ᱥᱟᱱᱛᱟᱲᱤ ᱛᱮ ᱢᱟᱱᱮ ᱢᱮᱱᱟᱜᱼᱟ, ᱥᱟᱱᱛᱟᱲᱤ ᱛᱮ ᱢᱟᱱᱮ ᱢᱮᱱᱟᱜᱼᱟ᱾ ᱟᱵᱚ ᱚ ᱵᱚᱱ ᱞᱟᱹᱭᱟ ᱩᱱᱜᱮ ᱛᱤᱨᱮ ᱡᱟᱦᱟᱱᱟᱜ ᱮᱢ ᱵᱩᱡᱷᱟᱹᱣᱟ, ᱵᱟᱢ ᱵᱩᱡᱷᱟᱹᱣ ᱞᱮᱠᱷᱟᱱ ᱚ ᱵᱟᱢ ᱞᱟᱹᱭᱟ᱾ ᱪᱮᱞᱮ ᱵᱟᱹᱵᱩᱢ ᱵᱩᱡᱷᱟᱹᱣ ᱠᱟᱫᱟ? ᱚ ᱪᱮᱫ ᱵᱚᱱ ᱞᱟᱹᱭᱟ? ᱚ, ᱱᱚᱣᱟ ᱫᱚ ᱱᱚᱝᱠᱟᱱᱟ, ᱵᱩᱡᱷᱟᱹᱣ ᱠᱟᱫᱟᱢ᱾ ᱟᱫᱚ ᱟᱹᱰᱤ ᱪᱮᱦᱨᱟᱢ ᱵᱩᱡᱷᱟᱹᱣ ᱞᱮᱱᱠᱷᱟᱱ ᱟᱢ ᱞᱟᱹᱭᱟ, ᱨᱟᱹᱥᱠᱟᱹ ᱧᱚᱜ ᱮᱢ ᱵᱩᱡᱷᱟᱹᱣ ᱞᱮᱠᱷᱟᱱ ᱚᱱᱛᱚᱨ ᱢᱚᱱᱮ ᱵᱷᱤᱛᱨᱤ ᱨᱮ ᱟᱹᱰᱤ ᱜᱟᱹᱦᱤᱨ ᱛᱮ ᱟ ᱫᱚᱢ ᱩᱪᱪᱟᱨᱚᱱ ᱜᱚᱫᱟ᱾ ᱚᱱᱠᱟᱜᱮ ᱤ ᱦᱚᱸ, ᱚᱱᱠᱟᱜᱮ ᱩ ᱦᱚᱸ, ᱤᱨ ᱦᱚᱸ, ᱡᱟᱦᱟᱱᱟᱜ ᱜᱮᱢ ᱞᱟᱹᱭᱟ, ᱚᱱᱟ ᱨᱮᱱᱟᱜ ᱜᱮ ᱢᱤᱫᱴᱟᱝ ᱠᱟᱛᱮ ᱢᱟᱱᱮ ᱢᱮᱱᱟᱜᱼᱟ᱾ ᱱᱚᱝᱠᱟᱱ ᱢᱤᱫᱴᱟᱝ ᱪᱤᱠᱤ ᱵᱟᱹᱱᱩᱜᱼᱟ ᱡᱟᱦᱟᱸ ᱨᱮᱱᱟᱜ ᱢᱟᱱᱮ ᱵᱟᱹᱱᱩᱜᱼᱟ, ᱡᱟᱦᱟᱸ ᱫᱚ ᱠᱳᱱᱳ ᱵᱚᱨᱱᱚ ᱨᱮ, ᱠᱳᱱᱳ ᱞᱮᱴᱟᱨ ᱨᱮ ᱩᱱᱟᱹᱜ ᱥᱤᱵᱤᱞ, ᱩᱱᱟᱹᱜ ᱢᱤᱱᱤᱝᱯᱷᱩᱞ ᱥᱮ ᱢᱟᱱᱮ ᱢᱮᱱᱟᱜᱼᱟ, ᱚᱱᱠᱟ ᱮᱴᱟᱜ ᱨᱮᱫᱚ ᱵᱟᱹᱱᱩᱜᱼᱟ᱾ ᱟᱵᱚᱣᱟᱜ ᱚᱞᱪᱤᱠᱤ ᱨᱮᱫᱚ ᱯᱨᱚᱛᱮᱠᱴᱤ ᱞᱮᱴᱟᱨ ᱨᱮᱱᱟᱜ, ᱯᱨᱚᱛᱮᱠᱴᱤ ᱪᱤᱠᱤ ᱨᱮᱱᱟᱜ ᱟᱹᱰᱤ ᱜᱟᱹᱦᱤᱨ ᱢᱟᱱᱮ ᱢᱮᱱᱟᱜᱼᱟ᱾ ᱱᱚᱰᱮ ᱜᱮ ᱜᱩᱨᱩ ᱜᱚᱢᱠᱮ ᱫᱚ ᱵᱚᱸᱜᱟ ᱵᱩᱨᱩ ᱠᱟᱱᱟᱭ, ᱱᱚᱰᱮ ᱜᱮ ᱜᱩᱨᱩ ᱜᱚᱢᱠᱮ ᱫᱚ ᱵᱚᱸᱜᱟ ᱠᱟᱱᱟᱭ᱾ ᱡᱮ ᱪᱤᱠᱤ ᱟᱵᱤᱥᱠᱟᱨ ᱥᱩᱢᱩᱝ ᱫᱚ ᱵᱟᱝ, ᱪᱤᱠᱤ ᱢᱚᱫᱽᱫᱷᱮ ᱨᱮ ᱯᱨᱚᱛᱮᱠᱴᱤ ᱨᱮ ᱢᱤᱫᱴᱟᱝ ᱵᱚᱸᱜᱟ ᱟᱹᱲᱟᱹ ᱢᱮᱱᱟᱜᱼᱟ᱾ ᱛᱚ ᱛᱮᱦᱮᱧ ᱱᱚᱣᱟ ᱪᱤᱠᱤ ᱟᱵᱚ ᱫᱚ ᱛᱤᱱᱟᱹᱜ ᱵᱚᱱ ᱥᱮᱬᱟ ᱟᱠᱟᱫᱟ ᱵᱷᱟᱨᱚᱛ ᱫᱤᱥᱚᱢ ᱨᱮ, ᱢᱮᱱᱠᱷᱟᱱ ᱟᱵᱚ ᱛᱤᱱᱟᱹᱜ ᱵᱟᱵᱚᱱ ᱥᱮᱬᱟ ᱟᱠᱟᱫᱟ, ᱚᱱᱟ ᱠᱷᱚᱱ ᱵᱟᱹᱲᱛᱤ ᱡᱟᱯᱟᱱ ᱨᱮ, ᱡᱟᱨᱢᱟᱱ ᱨᱮ, ᱞᱚᱱᱰᱚᱱ ᱨᱮ, ᱵᱤᱵᱷᱤᱱᱱᱚ ᱱᱚᱨᱣᱮ ᱨᱮ, ᱵᱤᱵᱷᱤᱱᱱᱚ ᱵᱤᱫᱮᱥ ᱨᱮ ᱚᱞᱪᱤᱠᱤ ᱠᱚ ᱥᱮᱬᱟᱭᱮᱫᱟ᱾ ᱟᱵᱚ ᱫᱤᱥᱚᱢ ᱠᱚ ᱦᱤᱡᱩᱜ ᱠᱟᱱᱟ ᱚᱞᱪᱤᱠᱤ ᱥᱮᱬᱟ ᱞᱟᱹᱜᱤᱫ ᱛᱮ᱾ ᱵᱤᱵᱷᱤᱱᱱᱚ ᱤᱭᱩᱱᱤᱵᱷᱟᱨᱥᱤᱴᱤ ᱨᱮᱱ ᱦᱟᱯᱲᱟᱜ ᱦᱟᱯᱲᱟᱜ ᱨᱤᱥᱟᱨᱪᱟᱨ ᱠᱚ ᱛᱮᱦᱮᱧ ᱚᱞᱪᱤᱠᱤ ᱠᱚ ᱠᱷᱚᱸᱫᱽᱨᱚᱸᱫ ᱮᱫᱟ, ᱪᱮᱫ ᱢᱮᱱᱟᱜᱼᱟ ᱱᱚᱣᱟ ᱨᱮᱱᱟᱜ ᱰᱤᱯ ᱨᱮ᱾ ᱛᱚ ᱱᱚᱝᱠᱟᱱ ᱡᱟᱭᱜᱟ ᱠᱷᱚᱱ ᱜᱚᱨᱚᱵᱽ ᱛᱚ ᱵᱩᱡᱷᱟᱹᱜ ᱜᱮᱭᱟ᱾ ᱟᱨ ᱟᱵᱚᱨᱮᱱ ᱜᱤᱫᱽᱨᱟᱹ ᱯᱤᱫᱽᱨᱟᱹ ᱠᱚ ᱛᱮᱦᱮᱧ ᱡᱟᱦᱟᱸ ᱛᱤᱱᱟᱹᱜ ᱜᱮ, ᱦᱮᱸ, ᱞᱟᱹᱲᱦᱟᱹᱭ ᱦᱩᱭ ᱠᱟᱱᱟ, ᱠᱚᱥᱴᱚ ᱦᱩᱭ ᱠᱟᱱᱟ, ᱠᱮᱥ ᱠᱟᱪᱷᱟᱨᱤ ᱵᱚᱱ ᱡᱚᱢ ᱟᱠᱟᱫᱟ, ᱦᱩᱭᱩᱜᱼᱟ᱾ ᱞᱟᱹᱲᱦᱟᱹᱭ ᱵᱷᱟᱜᱮ ᱠᱟᱹᱢᱤ, ᱛᱤᱱᱟᱹᱜ ᱥᱚᱢᱟᱡᱽ ᱥᱚᱝᱥᱠᱟᱨᱮᱢ ᱠᱟᱹᱢᱤ ᱠᱷᱟᱱ ᱫᱚ ᱟᱨᱮᱢ ᱞᱟᱹᱭᱟ ᱨᱟᱹᱥᱠᱟᱹ ᱟᱛᱮ ᱠᱷᱟᱹᱞᱤᱧ ᱮᱱᱮᱡ ᱵᱟᱲᱟᱭᱟ, ᱚᱱᱠᱟ ᱫᱚ ᱥᱚᱢᱟᱡᱽ ᱥᱚᱝᱥᱠᱟᱨ ᱵᱟᱝ ᱜᱟᱱᱚᱜᱼᱟ᱾ ᱚᱠᱚᱭ ᱦᱚᱸ ᱵᱟᱠᱚ ᱫᱟᱲᱮ ᱠᱟᱣᱫᱟ᱾ ᱛᱤᱱᱟᱹᱜ ᱵᱚᱲᱚ ᱵᱚᱲᱚ, ᱛᱟᱛᱮ ᱵᱟᱝᱞᱟ ᱛᱟᱢ, ᱤᱝᱞᱤᱥ ᱛᱟᱢ, ᱦᱤᱱᱫᱤ ᱛᱟᱢ, ᱡᱟᱦᱟᱸ ᱛᱤᱱᱟᱹᱜ ᱥᱚᱢᱟᱡᱽ ᱥᱚᱝᱥᱠᱟᱨ ᱠᱚ ᱢᱮᱱᱟᱜ ᱠᱚᱣᱟ, ᱡᱷᱚᱛᱚ ᱠᱚ ᱠᱚᱥᱴᱚ ᱟᱠᱟᱱᱟ᱾ ᱨᱟᱢ ᱢᱳᱦᱚᱱ ᱨᱟᱭ ᱮᱸᱜᱟᱛ ᱛᱮ ᱞᱟᱹᱭ ᱞᱮᱫᱟ, ᱱᱚᱝᱠᱟᱱ ᱜᱤᱫᱽᱨᱟᱹ ᱫᱚ ᱛᱟᱦᱮᱱ ᱠᱷᱚᱱ ᱜᱩᱡᱩᱜ ᱵᱷᱟᱹᱜᱤᱭᱟ᱾ ᱤᱥᱥᱚᱨ ᱪᱚᱱᱫᱨᱚ ᱵᱤᱫᱽᱫᱟᱥᱟᱜᱚᱨ ᱨᱮᱱ ᱮᱸᱜᱟᱛ ᱛᱮ ᱞᱟᱹᱭ ᱞᱮᱫᱟ, ᱱᱩᱭ ᱫᱚ ᱛᱤᱥ ᱚᱲᱟᱜ ᱠᱷᱚᱱᱤᱧ ᱞᱟᱜᱟᱭᱟ ᱛᱚᱵᱮ ᱥᱟᱱᱛᱤᱧ ᱵᱩᱡᱷᱟᱹᱣᱟ᱾ ᱞᱟᱜᱟ ᱠᱮᱫᱮᱭᱟ ᱠᱚ ᱜᱩᱴᱟ ᱡᱷᱚᱛᱚ ᱦᱚᱲ ᱛᱮ᱾ ᱛᱚ ᱛᱮᱦᱮᱧ ᱟᱵᱚ ᱥᱚᱢᱟᱡᱽ ᱠᱟᱹᱢᱤ ᱨᱮᱵᱚᱱ ᱞᱟᱦᱟ ᱟᱠᱟᱱᱟ ᱟᱨ ᱟᱵᱚᱨᱮᱱ ᱡᱷᱚᱛᱚ ᱦᱚᱲ ᱠᱚ ᱫᱚᱢᱮ ᱠᱚ ᱛᱷᱩᱢ ᱫᱟᱲᱮᱭᱟᱵᱚᱱᱟ, ᱠᱷᱩᱵ ᱵᱷᱟᱜᱮ ᱦᱚᱲ ᱠᱟᱱᱟᱢ, ᱠᱷᱩᱵ ᱵᱷᱟᱜᱮ, ᱚᱥᱚᱢᱵᱷᱚᱵ᱾ ᱟᱵᱚ ᱡᱟᱦᱟᱸ ᱵᱷᱟᱜᱮ ᱵᱚᱱ ᱠᱟᱹᱢᱤ ᱠᱟᱱᱟ, ᱮᱴᱟᱜ ᱦᱚᱲᱟᱜ ᱱᱚᱣᱟ ᱵᱷᱟᱜᱮ ᱠᱟᱹᱢᱤ ᱵᱟᱝ ᱠᱟᱱᱟ, ᱩᱱᱤᱭᱟᱜ ᱠᱚᱥᱴᱚ ᱨᱮᱱᱟᱜ ᱡᱟᱭᱜᱟ ᱢᱮᱱᱟᱜᱼᱟ ᱱᱚᱣᱟ ᱨᱮ᱾ ᱚᱛᱚᱮᱵ ᱩᱱᱤ ᱫᱚ ᱟᱯᱱᱟᱨ ᱫᱚ ᱵᱷᱟᱜᱮ ᱢᱮᱫ ᱛᱮ ᱵᱟᱭ ᱧᱮᱞ ᱢᱮᱭᱟ᱾ ᱱᱚᱣᱟ ᱛᱮᱦᱮᱧᱟᱜ ᱠᱟᱛᱷᱟ ᱫᱚ ᱵᱟᱝ ᱠᱟᱱᱟ, ᱦᱟᱡᱟᱨ ᱦᱟᱡᱟᱨ ᱵᱚᱪᱷᱚᱨ ᱨᱮᱱᱟᱜ ᱱᱟᱜᱟᱢ ᱥᱮ ᱤᱛᱤᱦᱟᱥ ᱡᱩᱫᱤ ᱵᱚᱱ ᱧᱮᱞᱟ, ᱚᱱᱟ ᱠᱟᱛᱷᱟ ᱜᱮᱭ ᱞᱟᱹᱞᱟᱹᱭ ᱠᱟᱱᱟ᱾ ᱛᱟᱦᱚᱞᱮ ᱠᱷᱟᱱ ᱛᱮᱦᱮᱧ ᱚᱞᱪᱤᱠᱤ ᱵᱤᱨᱳᱫᱷ ᱠᱚ ᱮᱦᱚᱵ ᱟᱠᱟᱫᱟ ᱠᱚ, ᱠᱤᱪᱷᱩ ᱠᱤᱪᱷᱩ ᱡᱟᱭᱜᱟ ᱨᱮᱫᱚ ᱠᱚ ᱵᱤᱨᱳᱫᱷ ᱮᱫᱟ᱾ ᱢᱮᱱ ᱠᱩᱞᱤᱭᱮᱢ ᱥᱮ ᱪᱮᱫᱟᱜ ᱮᱢ ᱵᱤᱨᱳᱫᱷ ᱮᱫᱟ, ᱚᱱᱟ ᱫᱚ ᱵᱟᱭ ᱵᱟᱲᱟᱭᱟ᱾ ᱡᱟᱦᱟᱸᱭ ᱠᱚ ᱵᱤᱨᱳᱫᱷ ᱦᱚᱪᱚᱭᱮ ᱠᱟᱱᱟ, ᱩᱱᱠᱩ ᱪᱮᱫᱟᱜ ᱠᱚ ᱵᱤᱨᱳᱫᱷ ᱦᱚᱪᱚᱭᱮ ᱠᱟᱱᱟ, ᱚᱱᱟ ᱟᱭᱟᱜ ᱵᱚᱦᱚᱜ ᱨᱮ ᱵᱟᱝ ᱵᱚᱞᱚᱱ ᱠᱟᱱᱟ᱾ ᱛᱮᱦᱮᱧ ᱡᱩᱫᱤ ᱤᱧ ᱵᱟᱝᱞᱟ ᱢᱤᱫᱴᱟᱝ ᱤᱝᱞᱤᱥ ᱛᱤᱧ ᱚᱞᱟ, ᱢᱟᱱᱟᱣ ᱛᱤᱧᱟ ᱠᱚ? ᱤᱧ ᱜᱟᱯᱟ ᱜᱤᱫᱽᱨᱟᱹᱧ ᱢᱮᱛᱟᱭ ᱛᱤᱧᱟ, "ᱵᱮᱴᱟ, ᱵᱟᱝᱞᱟ ᱯᱚᱨᱤᱠᱠᱷᱟᱢ ᱮᱢᱟ, ᱯᱩᱨᱟᱹ ᱟᱢ ᱫᱚ ABCD ᱛᱮ ᱚᱞᱟᱜ ᱢᱮᱥᱮ, ᱟᱢᱤ ᱡᱟᱵᱚ ᱱᱟ, AMIJABONA ᱚᱞ ᱢᱮ ᱟᱨ ᱵᱟᱝᱞᱟ ᱠᱷᱟᱛᱟ ᱡᱚᱢᱟᱭ ᱢᱮ", ᱢᱟᱥᱴᱟᱨ ᱛᱤᱱᱟᱹᱜ ᱱᱟᱢᱵᱟᱨ ᱮᱢᱟᱢ ᱠᱟᱱᱟ? ᱛᱚ ᱡᱩᱫᱤ ᱵᱟᱭ ᱮᱢᱟᱢ ᱠᱷᱟᱱ, ᱛᱟᱦᱞᱮ ᱤᱧᱟᱹᱜ ᱪᱤᱠᱤ ᱢᱮᱱᱟᱜ ᱛᱤᱧᱟᱹ ᱥᱟᱱᱛᱟᱲᱤ ᱚᱞ ᱞᱟᱹᱜᱤᱫ ᱛᱮ, ᱛᱟᱦᱞᱮ ᱤᱧᱟᱹᱜ ᱥᱟᱱᱛᱟᱲᱤ ᱫᱚ ᱚᱞ ᱪᱤᱠᱤ ᱛᱮᱜᱮᱧ ᱚᱞ ᱛᱤᱧᱟ᱾ ᱥᱤᱢᱯᱤᱞ ᱠᱟᱛᱷᱟ ᱠᱟᱱᱟ᱾ ᱢᱮᱱᱠᱷᱟᱱ ᱱᱚᱣᱟ ᱨᱮᱦᱚᱸ ᱠᱚ ᱠᱤᱪᱷᱩ ᱦᱚᱲ ᱫᱚᱠᱚ ᱵᱤᱨᱳᱫᱷ ᱮᱫᱟ᱾ ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱱᱚᱣᱟ ᱠᱟᱛᱷᱟ ᱠᱚ ᱩᱭᱦᱟᱹᱨ ᱛᱮᱦᱚᱸ ᱫᱩᱠ ᱵᱩᱡᱷᱟᱹᱜ ᱠᱟᱱᱟ᱾ ᱛᱚ ᱟᱵᱚ ᱱᱚᱣᱟ ᱫᱟᱭᱤᱛᱛᱚ ᱛᱟᱵᱚᱱ, ᱟᱵᱚᱣᱟᱜ ᱱᱚᱣᱟ ᱪᱤᱠᱤ ᱟᱨᱦᱚᱸ ᱯᱟᱥᱱᱟᱣ, ᱟᱨᱦᱚᱸ ᱵᱟᱲᱟᱭ᱾ ᱟᱨ ᱱᱤᱭᱟᱹ ᱥᱟᱶ ᱥᱟᱶᱛᱮ ᱡᱟᱦᱟᱸ ᱱᱚᱣᱟ ᱠᱞᱟᱥᱤᱠᱮᱞ ᱨᱮᱱᱟᱜ ᱠᱟᱛᱷᱟ ᱦᱤᱡᱩᱜ ᱠᱟᱱ ᱫᱚ, ᱠᱷᱟᱹᱞᱤ ᱟᱵᱚ ᱥᱩᱢᱩᱝ ᱫᱚ ᱵᱟᱝᱟ, ᱟᱵᱚ ᱥᱩᱢᱩᱝ ᱫᱚ ᱵᱟᱝᱟ, ᱛᱮᱦᱮᱧ ᱡᱟᱦᱟᱸᱭ ᱥᱟᱱᱛᱟᱲᱤ ᱠᱚ ᱪᱚᱨᱪᱟᱭᱮᱫ ᱫᱚ, ᱩᱱᱠᱩ ᱪᱮᱫ ᱠᱚ ᱞᱟᱹᱭᱫᱟ? ᱟᱵᱚ ᱥᱟᱱᱛᱟᱲ ᱫᱚ ᱵᱟᱠᱷᱟᱱ ᱟᱵᱚᱣᱟᱜ ᱥᱟᱨᱛᱷᱚ ᱢᱮᱱᱟᱜᱼᱟ, ᱤᱧᱟᱹᱜ ᱡᱟᱱᱟᱢ ᱟᱲᱟᱝ ᱠᱟᱱ ᱛᱤᱧᱟ, ᱵᱷᱤᱛᱨᱤ ᱢᱤᱫᱴᱟᱝ ᱠᱚᱲᱟᱢ ᱨᱮ ᱨᱟᱹᱥᱠᱟᱹ ᱢᱮᱱᱟᱜ ᱛᱤᱧᱟᱹ᱾ ᱢᱮᱱᱠᱷᱟᱱ ᱯᱚᱨᱤᱢᱚᱞ ᱪᱚᱱᱫᱨᱚ ᱢᱤᱛᱨᱚ ᱛᱚ ᱥᱟᱱᱛᱟᱲ ᱫᱚᱭ ᱵᱟᱝ ᱠᱟᱱᱟ᱾ ᱯᱚᱨᱤᱢᱚᱞ ᱪᱚᱱᱫᱨᱚ ᱢᱤᱛᱨᱚ ᱩᱱᱤ ᱪᱮᱫ ᱮ ᱞᱟᱹᱞᱟᱹᱭ ᱠᱟᱱᱟ? "Santali is the best of world language." ᱫᱷᱟᱹᱨᱛᱤ ᱨᱮ ᱛᱤᱱᱟᱹᱜ ᱵᱷᱟᱥᱟ ᱢᱮᱱᱟᱜᱼᱟ, ᱟᱠᱚ ᱠᱚ ᱞᱟᱹᱭᱫᱟ, ᱚᱠᱟ ᱥᱚᱢᱚᱭ ᱥᱚᱝᱥᱠᱨᱤᱛ ᱠᱚ ᱞᱟᱹᱭᱫᱟ, ᱚᱠᱟ ᱥᱚᱢᱚᱭ ᱪᱮᱫ ᱠᱚᱪᱚ ᱠᱚ ᱞᱟᱹᱭᱫᱟ, ᱡᱮ ᱚᱱᱟ ᱠᱚᱫᱚ ᱵᱷᱟᱥᱟ ᱨᱮᱱᱟᱜ ᱯᱷᱮᱰᱟᱛ ᱠᱟᱱᱟ᱾ ᱯᱚᱨᱤᱢᱚᱞ ᱢᱤᱛᱨᱚ ᱮᱠᱫᱚᱢ ᱩᱴᱤ ᱩᱴᱤ ᱩᱫᱩᱜ ᱟᱠᱟᱫᱟᱭ ᱡᱮ ᱥᱟᱱᱛᱟᱲᱤ ᱯᱟᱹᱨᱥᱤ ᱫᱚ ᱵᱮᱥ ᱠᱟᱱᱟ, ᱡᱷᱚᱛᱚ ᱠᱚᱣᱟᱜ ᱵᱷᱤᱛ ᱠᱟᱱᱟ, ᱩᱫᱩᱜ ᱟᱠᱟᱫᱟᱭ᱾ ᱤᱵᱷᱮᱱ ᱤᱝᱞᱤᱥ ᱨᱮᱱᱟᱜ ᱯᱨᱚᱛᱛᱮᱠᱴᱤ ᱠᱟᱛᱷᱟ ᱰᱤᱨᱟᱭᱤᱵᱷ ᱯᱷᱨᱚᱢ ᱥᱟᱱᱛᱟᱲᱤ ᱞᱮᱝᱜᱩᱭᱮᱡᱽ, ᱮᱠᱫᱚᱢ ᱯᱚᱨᱤᱥᱠᱟᱨ ᱵᱷᱟᱵᱛᱮ ᱢᱮᱱᱟᱜᱼᱟ ᱡᱮ ᱱᱚᱸᱰᱮᱱᱟᱜ ᱯᱷᱮᱰᱟᱛ ᱦᱩᱭᱩᱜ ᱠᱟᱱᱟ ᱥᱟᱱᱛᱟᱲᱤ᱾ ᱛᱚ ᱛᱮᱦᱮᱧ ᱱᱚᱝᱠᱟᱱ ᱡᱟᱭᱜᱟ ᱨᱮ ᱛᱤᱸᱜᱩ ᱠᱟᱛᱮᱫ ᱟᱵᱚ ᱫᱩᱜ ᱫᱟᱨᱟᱢ ᱦᱩᱭᱩᱜ ᱛᱟᱵᱚᱱᱟ᱾ ᱛᱮᱦᱮᱧ ᱠᱳᱞᱠᱟᱛᱟ ᱞᱮᱠᱟᱱ ᱡᱟᱭᱜᱟ ᱨᱮ ᱟᱵᱚ ᱵᱚᱱ ᱫᱩᱲᱩᱵ ᱟᱠᱟᱱᱟ, ᱱᱚᱣᱟ ᱫᱚ ᱜᱚᱨᱚᱵ ᱛᱮᱱᱟᱜ ᱦᱚᱸ ᱡᱮᱢᱚᱱ, ᱚᱱᱠᱟᱜᱮ ᱫᱟᱭᱤᱛᱛᱚ ᱛᱮᱱᱟᱜ ᱡᱤᱱᱤᱥ ᱠᱟᱱᱟ᱾ ᱠᱳᱞᱠᱟᱛᱟ ᱨᱮ ᱥᱮᱱᱴᱟᱨ ᱨᱮᱱᱟᱜ ᱠᱟᱨᱚᱱ ᱫᱚ ᱱᱤᱭᱟᱹ, ᱳᱭᱮᱥᱴ ᱵᱮᱝᱜᱚᱞ ᱨᱮᱱᱟᱜ ᱵᱤᱵᱷᱤᱱᱱᱚ ᱯᱨᱟᱱᱛᱚ ᱠᱷᱚᱱ ᱛᱮᱦᱮᱧ ᱢᱤᱫ ᱴᱷᱮᱱ ᱵᱚᱱ ᱡᱟᱣᱨᱟ ᱫᱟᱲᱮ ᱠᱟᱣᱫᱟ᱾ ᱛᱮᱦᱮᱧ ᱡᱩᱫᱤ ᱱᱚᱣᱟ ᱟᱵᱚ ᱵᱤᱨᱵᱷᱩᱢ ᱨᱮᱵᱚᱱ ᱫᱚᱦᱚ ᱠᱮᱭᱟ, ᱦᱩᱜᱽᱞᱤ ᱨᱮᱵᱚᱱ ᱫᱚᱦᱚ ᱠᱮᱭᱟ, ᱢᱮᱫᱽᱱᱤᱯᱩᱨ ᱨᱮᱵᱚᱱ ᱫᱚᱦᱚ ᱠᱮᱭᱟ, ᱮᱱᱠᱷᱟᱱ ᱡᱷᱚᱛᱚ ᱡᱮᱞᱟ ᱨᱮᱱ ᱟᱵᱚᱨᱮᱱ ᱠᱟᱹᱢᱤᱭᱟᱹ ᱠᱚ, ᱥᱟᱶᱛᱟ ᱫᱩᱞᱟᱹᱲᱤᱭᱟᱹ ᱠᱚ ᱦᱚᱭᱛᱳ ᱵᱟᱠᱚ ᱦᱮᱡ ᱫᱟᱲᱮ ᱠᱚᱜᱼᱟ᱾ ᱢᱮᱱᱠᱷᱟᱱ ᱛᱮᱦᱮᱧ ᱡᱚᱛᱚ ᱠᱚ ᱦᱮᱡ ᱥᱩᱨ ᱫᱟᱲᱮ ᱠᱟᱣᱫᱟ ᱠᱳᱞᱠᱟᱛᱟ ᱠᱷᱟᱹᱛᱤᱨ ᱛᱮ᱾ ᱵᱤᱵᱷᱤᱱᱱᱚ ᱡᱟᱭᱜᱟ ᱠᱷᱚᱱ ᱠᱚᱢᱤᱭᱩᱱᱤᱠᱮᱥᱚᱱ ᱢᱮᱱᱟᱜᱼᱟ᱾ ᱛᱚ ᱱᱚᱣᱟ ᱞᱮᱠᱟᱛᱮ ᱤᱧ ᱥᱟᱱᱟᱢ ᱠᱚ ᱴᱷᱮᱱ ᱜᱮ ᱱᱮᱦᱚᱨᱤᱧ ᱫᱚᱦᱚᱭᱮᱫ ᱛᱟᱵᱚᱱᱟ, ᱱᱟᱦᱟᱜ ᱫᱤᱱ ᱨᱮ ᱱᱚᱣᱟ ᱠᱞᱟᱥᱤᱠᱮᱞ ᱡᱟᱦᱟᱸ ᱟᱵᱚᱣᱟᱜ ᱞᱮᱝᱜᱩᱭᱮᱡᱽ, ᱱᱚᱣᱟ ᱤᱫᱤ ᱠᱟᱛᱮᱫ ᱦᱚᱸ ᱟᱵᱚᱨᱮᱱ ᱡᱟᱦᱟᱸᱭ ᱦᱟᱯᱲᱟ ᱦᱟᱯᱲᱟ ᱚᱱᱚᱞᱤᱭᱟᱹ ᱠᱚ ᱢᱮᱱᱟᱜ ᱠᱚ ᱛᱟᱵᱚᱱᱟ, ᱥᱤᱠᱷᱱᱟᱹᱛ ᱠᱚ ᱢᱮᱱᱟᱜ ᱠᱚ ᱛᱟᱵᱚᱱᱟ, ᱱᱩᱠᱩ ᱴᱷᱮᱱ ᱠᱷᱚᱱ ᱤᱱᱥᱴᱮᱱᱥ ᱵᱚᱱ ᱦᱟᱛᱟᱣᱟ᱾ ᱟᱞᱮ ᱫᱚᱨᱠᱷᱟᱥᱛᱚ ᱞᱮ ᱚᱞᱟ, ᱟᱞᱮ ᱞᱮ ᱠᱟᱹᱢᱤᱭᱟ, ᱰᱟᱦᱟᱨ ᱨᱮᱞᱮ ᱜᱤᱛᱤᱡ ᱫᱟᱲᱮᱭᱟᱜᱼᱟ, ᱨᱮᱞ ᱞᱟᱭᱤᱱ ᱨᱮ ᱡᱟᱸᱜᱮ ᱫᱟᱲᱮᱭᱟᱜᱼᱟ ᱞᱮ, ᱢᱮᱱᱠᱷᱟᱱ ᱟᱞᱮᱭᱟᱜ ᱡᱟᱦᱟᱸ ᱵᱚᱦᱚᱜ ᱨᱮ ᱵᱟᱹᱱᱩᱜ ᱠᱷᱟᱱ ᱡᱚᱜᱟᱣ ᱟᱞᱮ ᱯᱮ ᱫᱮᱱ᱾ ᱠᱷᱟᱹᱞᱤ ᱨᱤᱡᱟᱨᱵᱷᱮᱥᱚᱱ ᱯᱮ ᱦᱟᱛᱟᱣᱟ ᱟᱨ ᱯᱮ ᱪᱟᱹᱠᱨᱤᱭᱟ ᱟᱨ ᱟᱨᱟᱢ ᱨᱮᱯᱮ ᱡᱟᱹᱯᱤᱫ ᱠᱟᱜᱼᱟ, ᱚᱱᱟ ᱫᱚ ᱵᱟᱝ ᱜᱟᱱᱚᱜᱼᱟ᱾ ᱡᱟᱦᱟᱸ ᱞᱮᱠᱟ ᱛᱮᱜᱮ ᱜᱚᱲᱚ ᱨᱮ ᱛᱟᱦᱮᱱ ᱛᱟᱵᱚᱱ ᱯᱮ᱾ ᱡᱷᱚᱛᱚ ᱠᱚᱛᱮ ᱵᱚᱱ ᱠᱟᱹᱢᱤᱭᱟ ᱟᱨ ᱟᱵᱚᱣᱟᱜ ᱥᱟᱶᱛᱟ ᱨᱮᱱᱟᱜ ᱟᱹᱭᱫᱟᱹᱨ ᱦᱚᱸᱵᱚᱱ ᱦᱟᱛᱟᱣᱟ ᱟᱨ ᱥᱟᱶᱛᱟ ᱦᱚᱸᱵᱚᱱ ᱞᱟᱦᱟᱭ ᱛᱟᱵᱚᱱᱟ᱾ ᱟᱨ ᱱᱤᱭᱟᱹ ᱥᱟᱶᱛᱮ ᱛᱮᱦᱮᱧ ᱛᱤᱱᱟᱹᱜ ᱜᱟᱱ ᱱᱚᱰᱮ ᱯᱟᱨᱜᱟᱱᱟ ᱵᱟᱵᱟ ᱠᱚᱠᱚ ᱦᱮᱡ ᱟᱠᱟᱱ ᱛᱟᱵᱚᱱᱟ, ᱟᱵᱚᱨᱮᱱ ᱠᱟᱹᱢᱤᱭᱟᱹ ᱠᱚᱠᱚ ᱦᱮᱡ ᱟᱠᱟᱱ ᱛᱟᱵᱚᱱᱟ, ᱥᱟᱱᱟᱢ ᱠᱚᱴᱷᱮᱱ ᱱᱤᱭᱟᱹᱧ ᱱᱮᱦᱚᱨᱚᱜᱼᱟ ᱡᱮ ᱛᱮᱦᱮᱧ ᱡᱟᱦᱟᱸ ᱱᱚᱜᱼᱚᱭ ᱟᱵᱚ ᱠᱟᱹᱢᱤ ᱦᱚᱨᱟ ᱵᱚᱱ ᱮᱦᱚᱵ ᱠᱮᱫ ᱫᱚ, ᱱᱚᱣᱟ ᱨᱮᱱᱟᱜ ᱢᱩᱪᱟᱹᱫ ᱫᱚᱵᱚᱱ ᱫᱚᱦᱚᱭᱟ ᱟᱱᱩᱢᱟᱱᱤᱠ ᱥᱮᱯᱴᱮᱢᱵᱚᱨ ᱨᱮ, ᱟᱨ ᱚᱱᱟ ᱥᱟᱶᱛᱮ ᱯᱷᱮᱵᱽᱨᱩᱣᱟᱨᱤ ᱥᱮᱫ ᱨᱮ ᱢᱤᱫᱴᱟᱝ ᱢᱟᱨᱟᱝ ᱧᱚᱜ ᱟᱨᱦᱚᱸ ᱡᱚᱢᱟᱭᱮᱛ ᱦᱚᱸᱵᱚᱱ ᱫᱚᱦᱚᱭᱟ ᱱᱚᱣᱟ ᱠᱳᱞᱠᱟᱛᱟ ᱱᱟᱜᱟᱨ ᱨᱮ᱾ 2023 ᱥᱟᱞ ᱨᱮᱱᱟᱜ 12 ᱚᱠᱴᱳᱵᱚᱨ ᱟᱵᱚ ᱡᱚᱢᱮᱞᱟᱭ ᱵᱚᱱ ᱫᱚᱦᱚ ᱞᱮᱫᱟ᱾ ᱚᱱᱟ ᱡᱚᱢᱮᱞᱟᱭ ᱨᱮ ᱟᱵᱚᱨᱮᱱ ᱟᱹᱫᱤᱵᱟᱹᱥᱤ ᱦᱚᱲ ᱠᱚ, ᱟᱵᱚᱨᱮᱱ ᱥᱟᱱᱛᱟᱲ ᱦᱚᱲ ᱠᱚ ᱟᱵᱚ ᱠᱚ ᱪᱮᱛᱟᱱ ᱨᱮ ᱯᱟᱹᱛᱭᱟᱹᱣ ᱠᱚ ᱫᱚᱦᱚ ᱟᱠᱟᱫᱟ, ᱠᱟᱹᱢᱤ ᱨᱮᱱᱟᱜ ᱫᱟᱭᱤᱛᱛᱚ ᱠᱚ ᱮᱢ ᱟᱠᱟᱫ ᱵᱚᱱᱟ᱾ ᱚᱱᱟ ᱠᱟᱹᱢᱤ ᱵᱚᱱ ᱪᱷᱩᱴᱟᱹᱣ ᱠᱟᱱ ᱜᱮᱭᱟ, ᱫᱷᱩᱨᱟᱹᱣ ᱠᱟᱱ ᱜᱮᱭᱟ ᱵᱚᱱ ᱟᱨ ᱵᱚᱱ ᱠᱟᱹᱢᱤ ᱠᱟᱱ ᱜᱮᱭᱟ᱾ ᱟᱨ ᱱᱚᱰᱮ ᱠᱳᱞᱠᱟᱛᱟ ᱨᱮ ᱚᱱᱟ ᱡᱚᱢᱮᱞᱟᱭ ᱠᱟᱛᱮᱫ ᱟᱵᱚᱨᱮᱱ ᱦᱚᱲ ᱠᱚ ᱟᱵᱚᱛᱮ ᱢᱟᱹᱱ ᱪᱟᱞ ᱠᱟᱛᱮᱫ ᱩᱱᱠᱩ ᱦᱚᱲ ᱢᱟᱹᱱ ᱵᱚᱱ ᱪᱟᱞ ᱟᱠᱚ ᱛᱟᱵᱚᱱᱟ, ᱡᱟᱦᱟᱸᱭ ᱦᱚᱲ ᱠᱚ ᱤᱱᱟᱹ ᱦᱤᱞᱳᱜ ᱟᱵᱚ ᱠᱚ ᱜᱚᱲᱚᱣᱟᱫ ᱵᱚᱱ ᱛᱟᱦᱮᱸᱫ ᱥᱮ ᱡᱟᱦᱟᱸᱭ ᱦᱚᱲ ᱠᱚ ᱱᱟᱦᱟᱜ ᱫᱤᱱ ᱟᱵᱚ ᱠᱚ ᱜᱚᱲᱚ ᱟᱵᱚᱱ᱾ ᱟᱨ ᱱᱤᱭᱟᱹ ᱥᱟᱶᱛᱮ ᱟᱨ ᱢᱤᱫᱴᱟᱝ ᱱᱮᱦᱚᱨᱤᱧ ᱫᱚᱦᱚᱭ ᱛᱟᱵᱚᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱯᱟᱨᱜᱟᱱᱟ ᱵᱟᱵᱟ ᱠᱚ ᱥᱮ ᱥᱟᱱᱟᱢ ᱠᱟᱹᱢᱤᱭᱟᱹ ᱠᱚ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱥᱮ ᱛᱤᱱᱟᱹᱜ ᱢᱟᱹᱭ ᱠᱚ, ᱫᱟᱹᱭ ᱠᱚ, ᱛᱤᱱᱟᱹᱜ ᱵᱚᱱ ᱦᱮᱡ ᱟᱠᱟᱱ, ᱵᱤᱵᱷᱤᱱᱱᱚ ᱯᱨᱚᱯᱷᱮᱥᱚᱱ ᱨᱮ ᱢᱮᱱᱟᱜ ᱵᱚᱱᱟ, ᱡᱟᱦᱟᱸᱭ ᱠᱚᱫᱚ ᱪᱟᱹᱠᱨᱤ ᱵᱟᱹᱠᱨᱤ ᱫᱟᱵᱚᱱ, ᱡᱟᱦᱟᱸᱭ ᱫᱚᱵᱚᱱ ᱪᱟᱥᱵᱟᱥ ᱮᱫᱟᱵᱚᱱ, ᱡᱟᱦᱟᱸᱭ ᱫᱚ ᱠᱟᱹᱴᱤᱡ ᱵᱮᱵᱽᱥᱟ ᱦᱚᱸᱵᱚᱱ ᱮᱦᱚᱵ ᱜᱚᱫ ᱟᱠᱟᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱛᱤᱱᱟᱹᱜ ᱜᱮ ᱯᱮ ᱦᱮᱡ ᱟᱠᱟᱱ ᱛᱟᱵᱚᱱ, ᱡᱚᱛᱚ ᱜᱮ ᱟᱯᱟᱱ ᱟᱹᱯᱤᱱ ᱯᱚᱠᱮᱴ ᱠᱷᱚᱨᱚᱪ ᱠᱟᱛᱮ ᱜᱮᱵᱚᱱ ᱦᱮᱡ ᱟᱠᱟᱱᱟ᱾ ᱢᱮᱱᱠᱷᱟᱱ ᱢᱤᱫᱴᱟᱝ ᱱᱮᱦᱚᱨᱤᱧ ᱫᱚᱦᱚᱭᱟ, ᱡᱟᱦᱟᱸ ᱢᱟᱹᱱ ᱨᱮᱱᱟᱜ ᱠᱟᱛᱷᱟ ᱵᱚᱱ ᱞᱟᱹᱞᱟᱹᱭ ᱠᱟᱱᱟ, ᱡᱟᱦᱟᱸ ᱢᱟᱹᱱ ᱵᱚᱱ ᱪᱟᱞ ᱟᱠᱚᱣᱟ, ᱚᱱᱟ ᱵᱟᱠᱷᱨᱟ ᱛᱮ ᱠᱤᱪᱷᱩ ᱫᱚ ᱠᱷᱚᱨᱚᱪᱚᱜ ᱜᱮᱭᱟ᱾ ᱤᱧ ᱫᱟᱹᱵᱤ ᱫᱚ ᱵᱟᱹᱧ ᱫᱚᱦᱚᱭᱮᱫᱟ ᱪᱤᱞᱤ ᱴᱷᱮᱱ ᱦᱚᱸ᱾ ᱠᱮᱥᱤᱭᱟᱨ ᱜᱚᱢᱠᱮ ᱴᱷᱮᱱ ᱟᱞᱮ ᱡᱮᱢᱚᱱ ᱞᱮ ᱫᱟᱲᱮ ᱠᱟᱣᱫᱟ, ᱡᱟᱦᱟᱸ ᱡᱮᱨᱚᱠᱚᱢ ᱥᱚᱢᱵᱷᱚᱵ ᱟᱞᱮ ᱠᱟᱹᱣᱰᱤ ᱞᱮ ᱡᱚᱢᱟᱭᱮᱫᱟ᱾ ᱤᱧᱟᱹᱜ ᱢᱤᱫᱴᱟᱝ ᱡᱟᱜᱤᱧ ᱫᱟᱲᱮᱭᱟᱜ ᱠᱟᱱᱟ ᱤᱧᱤᱧ ᱮᱢ ᱮᱫᱟ, ᱜᱚᱰᱮᱛ ᱵᱟᱵᱟ ᱡᱟᱦᱟᱸ ᱜᱮ ᱮᱢ ᱫᱟᱭ, ᱡᱟᱦᱟᱸ ᱜᱮ ᱫᱟᱲᱮᱭᱟᱜ ᱠᱟᱱᱟ, ᱱᱚᱜᱼᱚᱭ ᱛᱮᱦᱮᱧ ᱱᱚᱰᱮ ᱵᱚᱱ ᱫᱩᱲᱩᱵ ᱠᱟᱱᱟ, ᱱᱚᱰᱮ ᱠᱷᱚᱨᱪᱟ ᱢᱮᱱᱟᱜᱼᱟ᱾ ᱛᱚ ᱟᱯᱮ ᱠᱚᱴᱷᱮᱱ ᱱᱤᱭᱟᱹᱧ ᱱᱮᱦᱚᱨᱚᱜᱼᱟ, ᱡᱩᱫᱤ ᱡᱟᱦᱟᱸᱭ ᱥᱚᱢᱵᱷᱚᱵ ᱠᱷᱟᱱ ᱱᱩᱠᱩ ᱡᱟᱦᱟᱸᱭ ᱠᱚ ᱢᱟᱹᱱ ᱵᱚᱱ ᱪᱟᱞ ᱟᱠᱚᱣᱟ, ᱱᱩᱠᱩᱣᱟᱜ ᱢᱟᱹᱱ ᱥᱤᱨᱯᱟᱹ ᱞᱮᱠᱟᱛᱮ ᱡᱟᱦᱟᱸᱭ ᱡᱩᱫᱤ ᱜᱚᱲᱚ ᱯᱮ ᱮᱢᱚᱜ ᱠᱷᱟᱱ, ᱥᱮ ᱡᱟᱦᱟᱸᱭ ᱡᱩᱫᱤ ᱜᱚᱲᱚ ᱠᱚ ᱮᱢᱚᱜ ᱠᱷᱟᱱ, ᱡᱟᱦᱟᱸᱭ ᱫᱚ ᱵᱟᱠᱚ ᱦᱮᱡ ᱟᱠᱟᱱᱟ, ᱜᱚᱲᱚ ᱡᱩᱫᱤ ᱠᱚ ᱮᱢᱚᱜ ᱠᱷᱟᱱ, ᱛᱟᱦᱚᱞᱮ ᱩᱱᱠᱩ ᱴᱷᱮᱱ ᱱᱚᱣᱟ ᱜᱚᱲᱚ ᱵᱚᱱ ᱦᱟᱛᱟᱣᱟ᱾ ᱟᱨ ᱫᱤᱥᱚᱢ ᱦᱚᱲ ᱴᱷᱮᱱ ᱱᱚᱣᱟ ᱦᱚᱸᱵᱚᱱ, ᱟᱵᱚ ᱫᱚ ᱵᱟᱵᱚᱱ ᱠᱟᱨᱯᱚᱱᱱᱚᱛᱟᱭᱟ, ᱫᱤᱥᱚᱢ ᱦᱚᱲ ᱴᱷᱮᱱ ᱱᱚᱣᱟ ᱵᱚᱱ ᱯᱟᱨᱪᱟᱣᱟ ᱡᱮ ᱱᱚᱣᱟ ᱥᱤᱨᱯᱟᱹ ᱪᱟᱞ ᱨᱮ ᱡᱟᱦᱟᱸ ᱜᱚᱲᱚ, ᱱᱚᱣᱟ ᱫᱚ ᱱᱩᱭ ᱟᱭᱳ ᱦᱚᱲ ᱥᱮ ᱱᱩᱭ ᱵᱟᱵᱟ ᱦᱚᱲ ᱱᱚᱣᱟ ᱫᱚᱭ ᱜᱚᱲᱚ ᱟᱠᱟᱱᱟ᱾ ᱟᱵᱚᱣᱟᱜ ᱫᱚ ᱡᱮᱦᱮᱛᱩ ᱡᱷᱚᱛᱚ ᱦᱚᱲ ᱜᱮ ᱟᱯᱟᱱ ᱟᱹᱯᱤᱱ ᱠᱷᱚᱨᱚᱪ ᱠᱷᱚᱨᱪᱟ ᱠᱟᱛᱮ ᱵᱚᱱ ᱠᱟᱹᱢᱤ ᱠᱟᱱᱟ, ᱟᱵᱚᱣᱟᱜ ᱫᱚ ᱞᱟᱡᱟᱣ ᱨᱮᱱᱟᱜ ᱫᱚ ᱡᱟᱭᱜᱟ ᱵᱟᱹᱱᱩᱜᱼᱟ᱾ ᱱᱚᱣᱟ ᱜᱮ ᱟᱵᱚᱣᱟᱜ ᱜᱚᱨᱚᱵᱽ ᱨᱮᱱᱟᱜ ᱡᱟᱭᱜᱟ, ᱱᱚᱣᱟ ᱜᱮ ᱟᱵᱚᱣᱟᱜ ᱚᱦᱚᱝᱠᱟᱨ ᱨᱮᱱᱟᱜ ᱡᱟᱭᱜᱟ, ᱡᱮ ᱡᱷᱚᱛᱚ ᱦᱚᱲ ᱜᱮ ᱟᱵᱚ ᱫᱚ ᱟᱵᱚᱣᱟᱜ ᱠᱟᱹᱢᱤ ᱨᱮ ᱜᱚᱲᱚ ᱜᱚᱯᱚᱲᱚ ᱵᱚᱱ ᱛᱟᱦᱮᱱᱟ᱾ ᱢᱟ ᱮᱱᱠᱷᱟᱱ ᱨᱚᱲ ᱢᱟ ᱫᱚᱢᱮ ᱥᱟᱱᱟᱧ ᱠᱟᱱ ᱛᱟᱦᱮᱸᱫ, ᱛᱚᱵᱮ ᱚᱱᱮ ᱠᱟᱹᱢᱤ ᱟᱨᱦᱚᱸ ᱢᱮᱱᱟᱜ ᱛᱟᱵᱚᱱᱟ ᱵᱤᱵᱷᱤᱱᱱᱚ ᱡᱟᱭᱜᱟ ᱨᱮ᱾ ᱛᱮᱦᱮᱧ ᱥᱟᱱᱟᱢ ᱞᱮᱠᱟᱱᱟᱜ ᱠᱟᱹᱢᱤ ᱦᱚᱨᱟ ᱱᱚᱰᱮ ᱫᱤᱥᱚᱢ ᱜᱚᱰᱮᱛ ᱵᱟᱵᱟ ᱢᱮᱱᱟᱭᱟ, ᱯᱚᱱᱚᱛ ᱨᱮᱱ ᱥᱟᱱᱟᱢ ᱠᱩᱢᱩᱴ ᱠᱚ ᱢᱮᱱᱟᱜ ᱠᱚᱣᱟ, ᱱᱚᱰᱮ ᱫᱩᱨᱜᱟ ᱫᱟᱭ ᱛᱟᱦᱮᱱ ᱠᱟᱱ ᱛᱟᱵᱚᱱ ᱜᱮᱭᱟ ᱱᱟᱦᱟᱜ ᱠᱷᱟᱱ, ᱟᱨ ᱱᱚᱰᱮ ᱟᱵᱚᱭᱤᱡ ᱯᱚᱱᱚᱛ ᱥᱩᱥᱟᱹᱨᱤᱭᱟᱹ ᱥᱩᱠᱫᱮᱵ ᱵᱟᱹᱵᱩ ᱱᱚᱰᱮ ᱛᱟᱦᱮᱱ ᱠᱟᱱ ᱜᱮᱭᱟ᱾ ᱥᱟᱱᱟᱢ ᱠᱚᱛᱮ ᱱᱟᱭᱛᱮ ᱱᱟᱯᱟᱭ ᱛᱮ ᱟᱯᱮ ᱠᱚ ᱢᱮᱱᱟᱜ ᱵᱚᱱ ᱛᱟᱵᱚᱱᱟ, ᱨᱚᱲ ᱜᱚᱴᱟᱭ ᱛᱟᱵᱚᱱ ᱯᱮ, ᱨᱚᱯᱚᱲ ᱛᱟᱵᱚᱱ ᱯᱮ ᱡᱷᱚᱛᱚ᱾ ᱟᱨ ᱱᱩᱭ ᱢᱤᱫᱴᱟᱝ ᱢᱟᱥᱴᱟᱨ ᱢᱟᱥᱮ ᱦᱮᱡ ᱟᱠᱟᱱᱟ, ᱥᱟᱱᱛᱟᱲ ᱵᱟᱝ ᱠᱟᱱ ᱨᱮᱦᱚᱸ ᱟᱵᱚ ᱟᱹᱫᱤᱵᱟᱹᱥᱤ ᱜᱮ ᱠᱟᱱᱟᱭ, ᱩᱱᱤ ᱦᱚᱸ ᱢᱤᱫ ᱵᱟᱨ ᱠᱟᱛᱷᱟ ᱵᱚᱱ ᱨᱚᱲ ᱦᱚᱪᱚᱭᱮᱭᱟ ᱦᱟᱸᱜ, ᱨᱚᱲ ᱦᱚᱪᱚᱭ ᱛᱟᱵᱚᱱ ᱢᱮ᱾ ᱟᱨ ᱥᱟᱱᱟᱢ ᱠᱚᱜᱮ ᱱᱟᱭᱛᱮ ᱱᱟᱯᱟᱭ ᱛᱮ ᱡᱟᱦᱟᱸ ᱞᱮᱠᱟ ᱵᱚᱱ ᱦᱮᱡ ᱟᱠᱟᱱᱟ, ᱚᱱᱠᱟ ᱜᱮ ᱠᱟᱹᱢᱤ ᱯᱩᱨᱟᱹᱣ ᱠᱟᱛᱮ ᱵᱚᱱ ᱨᱩᱣᱟᱹᱲᱟ᱾ ᱱᱚᱣᱟ ᱟᱯᱮ ᱠᱚᱴᱷᱮᱱ ᱡᱷᱚᱛᱚ, ᱟᱯᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱟᱵᱚ ᱵᱚᱸᱜᱟ ᱵᱩᱨᱩ ᱠᱚᱴᱷᱮᱱ ᱱᱮᱦᱚᱨ ᱛᱟᱦᱮᱱ ᱠᱟᱱᱟ, ᱱᱟᱭᱛᱮ ᱱᱟᱯᱟᱭ ᱛᱮ ᱵᱟᱲᱮ ᱠᱟᱹᱢᱤ ᱯᱩᱨᱟᱹᱣ ᱠᱟᱛᱮ ᱢᱮᱲᱦᱮᱫ ᱛᱤ ᱢᱮᱲᱦᱮᱫ ᱡᱟᱸᱜᱟ ᱟᱛᱳ ᱚᱲᱟᱜ ᱵᱚᱱ ᱨᱩᱣᱟᱹᱲ ᱢᱟ᱾ ᱢᱟ ᱥᱟᱱᱟᱢ ᱠᱚ ᱡᱚᱦᱟᱨ᱾